ᱵᱷᱤᱰᱤᱭᱳ ᱧᱮᱧᱮᱞ ᱠᱚ ᱟᱯᱮ ᱡᱚᱛᱚ ᱵᱚᱭᱦᱟ ᱢᱤᱥᱨᱟ ᱠᱚ, ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮ ᱤᱧᱟᱹᱜ ᱢᱚᱱ ᱚᱱᱛᱚᱨ ᱠᱷᱚᱡ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ᱾ ᱛᱚᱵᱮ ᱵᱟᱨ ᱯᱮ ᱫᱤᱱ ᱵᱷᱤᱰᱤᱭᱳ ᱵᱟᱹᱧ ᱟᱹᱜᱩ ᱫᱟᱲᱮᱭᱟᱜ ᱛᱟᱵᱚᱱᱟ, ᱠᱟᱹᱢᱤ ᱵᱷᱤᱲ ᱤᱭᱟᱹᱛᱮ ᱤᱧ ᱵᱷᱤᱰᱤᱭᱳ ᱵᱟᱹᱧ ᱟᱹᱜᱩ ᱫᱟᱲᱮᱭᱟᱫᱟ᱾ ᱚᱱᱟ ᱤᱭᱟᱹᱛᱮ ᱟᱞᱚ ᱵᱚᱱ ᱦᱩᱫᱤᱥ ᱢᱟ ᱡᱮ ᱠᱤ ᱵᱷᱤᱰᱤᱭᱳ ᱦᱤᱡᱩᱜ ᱫᱚ ᱱᱚᱣᱟ ᱨᱮ ᱵᱚᱱᱫ ᱮᱱᱟ᱾ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱫᱚ ᱵᱷᱤᱰᱤᱭᱳ ᱡᱟᱣᱜᱮ ᱦᱤᱡᱩᱜᱼᱟ᱾ ᱚᱱᱮ ᱢᱤᱫ ᱵᱟᱨ ᱫᱤᱱ ᱠᱟᱹᱢᱤ ᱵᱷᱤᱲ ᱤᱭᱟᱹᱛᱮ ᱜᱮᱯ ᱦᱩᱭ ᱫᱟᱲᱮᱭᱟᱜᱼᱟ ᱥᱮ ᱵᱟᱫᱚᱜᱼᱟ᱾ ᱟᱫᱚ ᱟᱞᱚᱵᱚᱱ ᱦᱩᱫᱤᱥ ᱢᱟ ᱡᱮ ᱠᱤ ᱵᱷᱤᱰᱤᱭᱳ ᱦᱤᱡᱩᱜ ᱫᱚ ᱵᱚᱱᱫᱚᱜ ᱠᱟᱱᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱮ ᱵᱚᱱ ᱵᱟᱰᱟᱭᱟ ᱵᱤᱥᱣᱟᱹᱥ ᱫᱚ ᱛᱤᱱᱟᱹᱜ ᱨᱚᱠᱚᱢᱟᱜ ᱢᱮᱱᱟᱜᱼᱟ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱥᱚᱞ ᱱᱚᱣᱟ ᱢᱚᱛᱞᱚᱵ ᱫᱚ ᱠᱟᱱᱟ ᱡᱮ ᱠᱤ ᱡᱟᱦᱟᱸᱭ ᱠᱚᱨᱮ ᱵᱤᱥᱣᱟᱹᱥ ᱵᱟᱹᱱᱩᱜ, ᱵᱤᱥᱣᱟᱹᱥ ᱵᱟᱹᱱᱩᱜ ᱛᱟᱠᱚᱱ ᱠᱚ ᱪᱮᱫ ᱞᱮᱠᱟ, ᱚᱠᱚᱭᱟᱜ ᱵᱤᱥᱣᱟᱹᱥ ᱵᱟᱹᱱᱩᱜ, ᱚᱱᱟ ᱫᱚ ᱪᱮᱫ ᱞᱮᱠᱟᱱᱟᱜ ᱠᱟᱱᱟ, ᱟᱨ ᱱᱟᱥᱮ ᱱᱟᱥᱮ ᱵᱤᱥᱣᱟᱹᱥ ᱫᱚᱦᱚ ᱠᱚ ᱠᱚ ᱪᱮᱫ ᱞᱮᱠᱟᱱᱟ, ᱟᱨ ᱢᱟᱨᱟᱝ ᱵᱤᱥᱣᱟᱹᱥ ᱫᱚᱦᱚ ᱠᱚ ᱫᱚᱠᱚ ᱪᱮᱫ ᱞᱮᱠᱟᱱᱟ, ᱱᱚᱣᱟ ᱵᱟᱵᱚᱛ ᱨᱮᱵᱚᱱ ᱵᱟᱰᱟᱭᱟ᱾ ᱮᱱᱛᱮᱫ ᱵᱚᱱ ᱧᱮᱞ ᱞᱮᱠᱷᱟᱡ, ᱛᱤᱦᱤᱧ ᱱᱚᱣᱟ ᱢᱟᱹᱥᱤ ᱡᱤᱭᱚᱱ ᱨᱮ ᱥᱮ ᱱᱚᱣᱟ ᱠᱷᱨᱤᱥᱴᱟᱱ ᱡᱤᱭᱚᱱ ᱨᱮ ᱵᱤᱥᱣᱟᱹᱥ ᱫᱚ ᱟᱹᱰᱤ ᱟᱥᱚᱞᱟᱜ ᱠᱟᱱᱟ᱾ ᱡᱟᱦᱟᱱᱟᱜ ᱨᱮᱜᱮ ᱵᱤᱥᱣᱟᱹᱥ ᱡᱟᱹᱨᱩᱲ ᱠᱟᱱᱟ᱾ ᱤᱥᱥᱚᱨ ᱥᱮᱫ ᱠᱷᱚᱡ ᱵᱷᱚᱨᱮᱢ ᱧᱟᱢᱟ, ᱵᱤᱥᱣᱟᱹᱥ ᱟᱢ ᱡᱟᱹᱨᱩᱲ ᱠᱟᱱᱟ᱾ ᱥᱮ ᱡᱟᱦᱟᱱᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱮᱢ ᱠᱟᱹᱢᱤᱭᱮᱫᱟ ᱛᱮᱦᱮᱧ, ᱚᱱᱟᱨᱮ ᱵᱤᱥᱣᱟᱹᱥ ᱦᱩᱭᱩᱜ ᱡᱟᱹᱨᱩᱲ ᱠᱟᱱ ᱛᱟᱢᱟ᱾ ᱢᱤᱫᱴᱮᱡ ᱚᱲᱟᱜ ᱡᱩᱫᱤ ᱟᱢᱮᱢ ᱵᱮᱱᱟᱣᱮᱫ ᱠᱟᱱ ᱠᱷᱟᱡ, ᱚᱱᱟᱨᱮ ᱟᱢᱟᱜ ᱢᱤᱫᱴᱮᱡ ᱟᱛᱢᱚ ᱵᱤᱥᱣᱟᱹᱥ ᱦᱩᱭᱩᱜ ᱡᱟᱹᱨᱩᱲ ᱠᱟᱱ ᱛᱟᱢᱟ ᱡᱮ ᱠᱤ ᱱᱚᱣᱟ ᱚᱲᱟᱜ ᱤᱧᱤᱧ ᱵᱮᱱᱟᱣ ᱥᱟᱹᱛᱟ, ᱛᱚᱵᱮ ᱜᱮ ᱦᱩᱭᱩᱜᱼᱟ᱾ ᱫᱤᱜᱫᱷᱟᱹᱢ ᱫᱚᱦᱚ ᱞᱮᱠᱷᱟᱡ, ᱡᱩᱫᱤ ᱟᱢᱮᱢ ᱫᱤᱜᱫᱷᱟᱹᱜ ᱠᱷᱟᱡ, ᱚᱱᱟ ᱫᱚ ᱵᱟᱝ ᱦᱩᱭᱩᱜᱼᱟ᱾ ᱟᱫᱚ ᱛᱤᱦᱤᱧ ᱵᱟᱭᱵᱮᱞ ᱠᱷᱚᱡ ᱯᱩᱥᱴᱟᱹᱣ ᱛᱮ ᱟᱵᱚ ᱵᱚᱱ ᱵᱟᱰᱟᱭᱟ ᱡᱮ ᱠᱤ ᱵᱤᱥᱣᱟᱹᱥ ᱨᱮᱭᱟᱜ ᱫᱷᱟᱨᱟ ᱠᱚ ᱪᱮᱫ ᱞᱮᱠᱟ ᱠᱟᱱᱟ, ᱟᱨ ᱱᱚᱣᱟ ᱛᱤᱦᱤᱧ ᱟᱢ ᱚᱠᱟᱴᱟᱜ ᱵᱤᱥᱣᱟᱹᱥ ᱨᱮ ᱟᱢ ᱢᱮᱱᱟᱢᱟ, ᱚᱠᱟᱴᱟᱜ ᱫᱷᱟᱨᱟ ᱨᱮ, ᱚᱠᱟᱴᱟᱜ ᱞᱮᱵᱮᱞ ᱨᱮ ᱟᱢ ᱢᱮᱱᱟᱢᱟ, ᱱᱚᱣᱟ ᱛᱤᱦᱤᱧ ᱢᱟᱹᱥᱤ ᱡᱤᱭᱚᱱ ᱨᱮ ᱚᱠᱟᱴᱟᱜ ᱞᱮᱵᱮᱞ ᱨᱮ ᱟᱢ ᱛᱤᱦᱤᱧᱮᱢ ᱛᱟᱦᱮᱱ ᱠᱟᱱᱟ ᱥᱮ ᱡᱤᱭᱚᱱᱮᱢ ᱠᱷᱮᱢᱟᱣᱮᱫ ᱛᱟᱢᱟ᱾ ᱛᱚᱵᱮᱧ ᱞᱟᱹᱭ ᱠᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ, ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱞᱟᱹᱜᱤᱫ ᱢᱟ ᱥᱟᱵᱥᱠᱨᱟᱭᱤᱵ ᱠᱟᱢ, ᱟᱨ ᱚᱱᱮ ᱵᱮᱞ ᱟᱭᱠᱚᱱ ᱵᱟᱴᱚᱱ ᱢᱮᱱᱟᱜ, ᱚᱱᱟ ᱫᱚ ᱚᱞ ᱨᱮ ᱥᱤᱞᱮᱠᱴ ᱢᱮ, ᱡᱮᱢᱚᱱ ᱵᱷᱤᱰᱤᱭᱳ ᱟᱯᱞᱳᱰ ᱛᱚᱨᱟ ᱟᱢᱮᱢ ᱧᱟᱢ ᱜᱚᱫ ᱟᱨ ᱤᱥᱥᱚᱨᱟᱜ ᱠᱟᱛᱷᱟ ᱛᱩᱞᱩᱡ ᱟᱢ ᱡᱚᱲᱟᱣ ᱟᱠᱟᱱᱮᱢ ᱛᱟᱦᱮᱱ᱾ ᱟᱨ ᱟᱞᱮ ᱛᱩᱞᱩᱡ ᱟᱢ ᱡᱩᱫᱤ ᱥᱚᱢᱯᱚᱨᱠ ᱥᱟᱱᱟᱭᱮᱫ ᱢᱮ ᱠᱷᱟᱡ, ᱥᱮ ᱠᱚᱭ ᱡᱚᱝ ᱞᱟᱹᱜᱤᱫ ᱵᱤᱥᱮᱥ ᱱᱮᱦᱚᱨᱮᱢ ᱢᱮᱱᱮᱫ ᱠᱟᱱ ᱠᱷᱟᱡ, ᱱᱚᱜᱼᱚᱭ ᱪᱚᱴ ᱨᱮ ᱧᱮᱞᱚᱜ ᱠᱟᱱ ᱱᱚᱢᱵᱚᱨ ᱨᱮ ᱰᱟᱭᱮᱞ ᱠᱟᱛᱮ, ᱯᱷᱳᱱ ᱠᱟᱛᱮ ᱟᱢᱮᱢ ᱥᱚᱢᱯᱚᱨᱠ ᱫᱟᱲᱮᱭᱟᱜᱼᱟ᱾ ᱟᱞᱮ ᱴᱤᱢ ᱨᱮ ᱟᱢ ᱞᱮ ᱟᱛᱟᱝ ᱫᱟᱨᱟᱢ ᱢᱮᱭᱟ ᱟᱨ ᱟᱢᱟᱜ ᱧᱩᱛᱩᱢ ᱞᱮ ᱮᱱᱴᱨᱤᱭᱟ ᱟᱨ ᱡᱟᱣᱜᱮ ᱠᱚᱭ ᱡᱚᱝ ᱨᱮ ᱥᱮ ᱟᱢᱟᱜ ᱱᱮᱦᱚᱨ ᱞᱮᱠᱟ ᱟᱞᱮ ᱞᱮ ᱠᱚᱭ ᱡᱚᱝᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱨᱮᱭᱟᱜ ᱟᱥᱚᱞ ᱢᱚᱛᱞᱚᱵ ᱵᱚᱱ ᱵᱟᱰᱟᱭᱟ᱾ ᱵᱤᱥᱣᱟᱹᱥ ᱨᱮᱭᱟᱜ ᱚᱠᱟ ᱫᱷᱟᱨᱟ ᱨᱮ ᱟᱵᱚ ᱢᱟᱱᱣᱟ ᱠᱚ ᱢᱮᱱᱟᱜ ᱵᱚᱱᱟ, ᱱᱚᱣᱟ ᱵᱟᱵᱚᱫ ᱛᱮᱵᱚᱱ ᱵᱟᱰᱟᱭᱟ᱾ ᱛᱚᱵᱮ ᱛᱤᱦᱤᱧ ᱱᱚᱣᱟ ᱢᱟᱹᱥᱤ ᱡᱤᱭᱚᱱ ᱨᱮ ᱵᱚᱱ ᱧᱮᱞ ᱞᱮᱠᱷᱟᱡ ᱵᱤᱥᱣᱟᱹᱥ ᱫᱚ ᱟᱹᱰᱤ ᱡᱟᱹᱨᱩᱲ ᱜᱮᱭᱟ᱾ ᱵᱤᱥᱣᱟᱹᱥ ᱛᱮᱜᱮ ᱯᱨᱚᱵᱷᱩ ᱡᱤᱥᱩ ᱢᱟᱹᱥᱤ ᱛᱤᱦᱤᱧ ᱵᱚᱱ ᱟᱸᱜᱚᱪ ᱠᱟᱫᱮᱭᱟ, ᱥᱮ ᱵᱤᱥᱣᱟᱹᱥ ᱵᱚᱱ ᱫᱚᱦᱚ ᱠᱟᱜᱼᱟ, ᱟᱵᱚ ᱥᱮᱨᱢᱟ ᱨᱟᱡᱽ ᱵᱚᱱ ᱧᱟᱢᱟ, ᱥᱮ ᱵᱤᱥᱣᱟᱹᱥ ᱛᱮ ᱮᱞᱤᱭᱟᱹ ᱫᱚ ᱥᱮᱨᱢᱟ ᱨᱟᱡᱽ ᱛᱮᱭ ᱨᱟᱠᱟᱵ ᱦᱚᱪᱚᱭᱮᱱᱟ᱾ ᱢᱚᱥᱮᱣᱟᱜ ᱵᱤᱥᱣᱟᱹᱥ ᱛᱟᱦᱮᱸ ᱠᱟᱱᱛᱮ ᱤᱥᱚᱨᱟᱜ ᱢᱟᱨᱟᱝ ᱦᱟᱦᱟᱲᱟ ᱠᱟᱹᱢᱤ ᱧᱮᱞ ᱠᱮᱫᱟ᱾ ᱟᱫᱚ ᱱᱩᱦᱟᱣᱟᱜ ᱡᱤᱭᱚᱱ ᱨᱮ, ᱱᱩᱦᱟ ᱤᱥᱚᱨ ᱨᱮ ᱵᱤᱥᱣᱟᱹᱥ ᱠᱟᱱ ᱛᱟᱦᱮᱸᱫ ᱛᱮ, ᱚᱱᱟ ᱚᱠᱟ ᱰᱩᱵᱟᱹ ᱦᱩᱭᱮᱱ, ᱚᱱᱟ ᱰᱩᱵᱟᱹ ᱠᱷᱚᱡ ᱟᱭᱟᱜ ᱜᱷᱟᱨᱚᱸᱡᱽ ᱨᱮᱱ ᱠᱚ ᱡᱚᱛᱚ ᱠᱚ ᱵᱟᱧᱪᱟᱣ ᱮᱱᱟ᱾ ᱛᱚ ᱟᱨ ᱵᱟᱭᱵᱮᱞ ᱨᱮᱭᱟᱜ ᱟᱭᱢᱟ ᱩᱛᱟᱹᱨ ᱱᱚᱝᱠᱟᱱᱟᱜ ᱢᱟᱨᱟᱝ ᱢᱟᱨᱟᱝ ᱜᱷᱚᱴᱚᱱᱟ ᱠᱚ ᱥᱮ ᱢᱟᱨᱟᱝ ᱢᱟᱨᱟᱝ ᱤᱥᱚᱨᱟᱜ ᱦᱟᱦᱟᱲᱟ ᱠᱟᱹᱢᱤ ᱠᱚᱵᱚᱱ ᱧᱮᱞᱟ᱾ ᱤᱥᱚᱨ ᱨᱮᱱ ᱜᱩᱛᱤ ᱠᱚᱫᱚ, ᱤᱥᱚᱨ ᱨᱮᱱ ᱜᱤᱫᱽᱨᱟᱹ ᱠᱚᱫᱚ ᱵᱤᱥᱣᱟᱹᱥ ᱠᱟᱱᱟ ᱠᱚ᱾ ᱟᱨ ᱛᱤᱦᱤᱧᱟᱜ ᱰᱮᱴ ᱨᱮᱦᱚᱸ ᱡᱩᱫᱤ ᱵᱚᱱ ᱧᱮᱞ ᱞᱮᱠᱷᱟᱡ, ᱤᱥᱚᱨ ᱨᱮᱱ ᱢᱟᱨᱟᱝ ᱢᱟᱨᱟᱝ ᱜᱩᱛᱤ ᱠᱟᱹᱢᱲᱤ ᱠᱚ ᱟᱹᱰᱤ ᱢᱟᱨᱟᱝ ᱦᱟᱦᱟᱲᱟ ᱠᱟᱹᱢᱤ ᱠᱚᱠᱚ ᱩᱫᱩᱜ ᱮᱫᱟ, ᱮᱠᱮᱱ ᱤᱥᱚᱨ ᱨᱮ ᱵᱤᱥᱣᱟᱹᱥ ᱠᱟᱛᱮ᱾ ᱟᱨ ᱤᱥᱚᱨ ᱫᱚ ᱩᱱᱠᱩᱭ ᱵᱷᱚᱨ ᱠᱚ ᱠᱟᱱᱟ ᱟᱨ ᱟᱹᱰᱤ ᱢᱟᱨᱟᱝ ᱦᱟᱦᱟᱲᱟ ᱠᱟᱹᱢᱤ ᱠᱚ ᱩᱫᱩᱜ ᱮᱫᱟ, ᱟᱨ ᱤᱥᱚᱨ ᱫᱚ ᱚᱱᱠᱟᱭ ᱞᱟᱲ ᱪᱟᱲᱮᱫ ᱠᱚ ᱠᱟᱱᱟ᱾ ᱛᱚᱵᱮ ᱵᱚᱱ ᱧᱮᱞ ᱞᱮᱠᱷᱟᱡ ᱵᱤᱥᱣᱟᱹᱥ ᱫᱚ ᱟᱹᱰᱤ ᱡᱟᱹᱨᱩᱲᱟᱜ ᱜᱮᱭᱟ᱾ ᱟᱫᱚ ᱛᱚᱵᱮ ᱱᱚᱰᱮ ᱛᱤᱦᱤᱧ ᱛᱤᱱᱟᱹᱜ ᱨᱚᱠᱚᱢ ᱵᱤᱥᱣᱟᱹᱥ ᱢᱮᱱᱟᱜᱼᱟ, ᱱᱚᱣᱟ ᱵᱚᱱ ᱵᱟᱰᱟᱭᱟ᱾ ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱨᱠ ᱮ ᱚᱞ ᱠᱟᱜ ᱵᱷᱟᱹᱜᱤ ᱥᱚᱢᱵᱟᱫ 4 ᱦᱟᱹᱴᱤᱧ, ᱯᱟᱲᱦᱟᱣ ᱛᱮᱫ ᱫᱚ 40 ᱠᱟᱹᱞᱤ᱾ ᱚᱸᱰᱮ ᱱᱚᱝᱠᱟ ᱚᱞ ᱠᱟᱱᱟ, ᱟᱫᱚᱭ ᱢᱮᱛᱟᱫ ᱠᱚᱣᱟ, ᱪᱤᱠᱟᱛᱮ ᱱᱚᱝᱠᱟ ᱫᱚᱯᱮ ᱫᱩᱨᱠᱤᱭᱟᱹᱣᱟ? ᱪᱤᱠᱟᱛᱮ ᱵᱤᱥᱣᱟᱹᱥ ᱫᱚ ᱵᱟᱹᱱᱩᱜ ᱛᱟᱯᱮᱭᱟ? ᱢᱮᱛᱟᱜ ᱢᱮ, ᱱᱚᱰᱮ ᱫᱚ ᱯᱨᱚᱵᱷᱩ ᱡᱤᱥᱩ ᱢᱟᱹᱥᱤᱭ ᱢᱮᱱᱫᱟ᱾ ᱟᱫᱚᱭ ᱢᱮᱛᱟᱫ ᱠᱚᱣᱟ, ᱪᱤᱠᱟᱛᱮ ᱱᱚᱝᱠᱟ ᱫᱚᱯᱮ ᱫᱩᱨᱠᱤᱭᱟᱹᱣᱟ? ᱫᱩᱨᱠᱤᱭᱟᱹᱣᱟ ᱢᱚᱛᱞᱚᱵ ᱫᱚ ᱦᱩᱭᱩᱜ ᱠᱟᱱᱟ ᱵᱚᱛᱚᱨᱚᱜ᱾ ᱪᱤᱠᱟᱛᱮ ᱱᱚᱝᱠᱟ ᱫᱚᱯᱮ ᱵᱚᱛᱚᱨᱚᱜ ᱠᱟᱱᱟ? ᱪᱤᱠᱟᱛᱮ ᱵᱤᱥᱣᱟᱹᱥ ᱫᱚ ᱵᱟᱹᱱᱩᱜ ᱛᱟᱯᱮᱭᱟ? ᱯᱨᱚᱵᱷᱩ ᱡᱤᱥᱩ ᱢᱟᱹᱥᱤ ᱱᱚᱣᱟ ᱠᱟᱛᱷᱟ ᱢᱮᱱᱫᱟ᱾ ᱟᱨ ᱱᱚᱣᱟ ᱫᱚ ᱩᱱ ᱡᱚᱠᱷᱮᱡ ᱨᱮᱭᱟᱜ ᱜᱷᱚᱴᱚᱱᱟ ᱠᱟᱱᱟ, ᱛᱤᱱᱨᱮ ᱯᱨᱚᱵᱷᱩ ᱡᱤᱥᱩ ᱢᱟᱹᱥᱤ ᱟᱨ ᱟᱡ ᱨᱮᱱ ᱪᱮᱞᱟ ᱠᱚ ᱫᱟᱹᱨᱭᱟᱹ ᱚᱱ ᱯᱟᱨᱚᱢ ᱛᱮ ᱦᱟᱱᱟ ᱥᱟ ᱛᱮᱠᱚ ᱪᱟᱞᱟᱜ ᱠᱟᱱᱟ, ᱟᱫᱚ ᱞᱟᱹᱣᱠᱟᱹ ᱨᱮᱠᱚ ᱫᱮᱡ ᱮᱱᱟ ᱟᱨ ᱠᱚ ᱦᱟᱱᱟ ᱥᱟ ᱠᱚ ᱯᱟᱨᱚᱢᱚᱜ ᱠᱟᱱᱟ᱾ ᱪᱮᱫᱟᱜ ᱛᱮ ᱩᱱ ᱥᱚᱢᱚᱭ ᱨᱮ ᱯᱨᱚᱵᱷᱩ ᱡᱤᱥᱩ ᱢᱟᱹᱥᱤ ᱫᱚ ᱱᱚᱣᱟ ᱴᱚᱴᱷᱟ ᱠᱷᱚᱡ ᱵᱷᱟᱹᱜᱤ ᱥᱚᱢᱵᱟᱫ ᱞᱟᱹᱭ ᱠᱟᱛᱮ ᱦᱟᱱᱟ ᱱᱟᱠᱷᱟ ᱠᱚ ᱪᱟᱞᱟᱜ ᱠᱟᱱ ᱛᱟᱦᱮᱸᱱᱟ, ᱥᱮ ᱚᱱᱠᱟ ᱜᱮ ᱡᱟᱭᱜᱟ ᱡᱟᱭᱜᱟ, ᱴᱚᱴᱷᱟ ᱴᱚᱴᱷᱟ ᱥᱮᱱ ᱠᱟᱛᱮ ᱵᱷᱟᱹᱜᱤ ᱥᱚᱢᱵᱟᱫ ᱮ ᱞᱟᱹᱭ ᱦᱟᱹᱴᱤᱧᱮᱫ ᱠᱟᱱ ᱛᱟᱦᱮᱸᱱᱟ ᱟᱡ ᱨᱮᱱ ᱪᱮᱞᱟ ᱠᱚ ᱥᱟᱶᱛᱮ᱾ ᱟᱫᱚ ᱛᱤᱱᱨᱮ ᱞᱟᱹᱣᱠᱟᱹ ᱨᱮᱠᱚ ᱯᱟᱨᱚᱢᱚᱜ ᱠᱟᱱᱟ ᱟᱨ ᱯᱨᱚᱵᱷᱩ ᱡᱤᱥᱩ ᱢᱟᱹᱥᱤ ᱫᱚ ᱚᱱᱟ ᱞᱟᱹᱣᱠᱟᱹ ᱨᱮᱭᱟᱜ ᱢᱩᱪᱟᱹᱫ ᱱᱟᱠᱷᱟ ᱨᱮ ᱜᱤᱛᱤᱡ ᱠᱟᱱ ᱛᱟᱦᱮᱸᱱᱟ ᱟᱨ ᱪᱮᱞᱟ ᱠᱚᱫᱚ ᱚᱱᱟ ᱞᱟᱹᱣᱠᱟᱹ ᱠᱚ ᱪᱟᱞᱟᱣᱮᱫ ᱠᱟᱱ ᱛᱟᱦᱮᱸ ᱥᱮᱠᱚ ᱯᱟᱨᱚᱢᱚᱜ ᱠᱟᱱ ᱛᱟᱦᱮᱸᱱᱟ, ᱚᱱᱟ ᱞᱟᱹᱣᱠᱟᱹ ᱨᱮᱠᱚ ᱫᱮᱡ ᱠᱟᱱ ᱛᱟᱦᱮᱸᱱᱟ, ᱢᱮᱛᱟᱜ ᱢᱮ ᱩᱱᱠᱩ ᱫᱚ ᱵᱟᱠᱚ ᱡᱟᱹᱯᱤᱫ ᱠᱟᱜ ᱛᱟᱦᱮᱸᱱᱟ᱾ ᱟᱫᱚ ᱛᱤᱱᱨᱮ ᱛᱟᱞᱟ ᱫᱚᱨᱭᱟᱣ ᱞᱟᱹᱣᱠᱟᱹ ᱫᱚᱭ ᱛᱤᱭᱟᱹᱜ ᱠᱮᱫᱟ ᱟᱨ ᱦᱚᱭ ᱫᱟᱜ ᱫᱚ ᱦᱮᱡ ᱮᱱᱟ᱾ ᱦᱚᱭ ᱫᱟᱜ ᱫᱚ ᱦᱮᱡ ᱮᱱᱟ ᱟᱨ ᱚᱱᱟ ᱞᱟᱹᱣᱠᱟᱹ ᱨᱮ ᱩᱱᱟᱹᱜ ᱦᱚᱭ ᱫᱟᱜ ᱵᱚᱞᱮ ᱪᱤᱦᱤᱞ ᱪᱤᱯᱤᱞᱚᱜ ᱠᱟᱱᱟ ᱫᱟᱜ ᱫᱚ, ᱟᱨ ᱞᱟᱹᱣᱠᱟᱹ ᱨᱮ ᱫᱟᱜ ᱫᱚ ᱛᱷᱚᱲᱟ ᱛᱷᱚᱲᱟ ᱜᱟᱱ ᱵᱚᱞᱚᱜ ᱠᱟᱱᱟ᱾ ᱟᱫᱚ ᱩᱱᱠᱩ ᱫᱚᱠᱚ ᱵᱚᱛᱚᱨ ᱮᱱᱟ, ᱵᱚᱛᱚᱨ ᱮᱱᱟ ᱠᱚ᱾ ᱮᱱᱛᱮᱫ ᱵᱚᱱ ᱧᱮᱞ ᱞᱮᱠᱷᱟᱡ ᱚᱱᱟ ᱞᱟᱹᱣᱠᱟᱹ ᱨᱮ ᱦᱚᱭᱛᱳ ᱩᱱᱠᱩ ᱢᱩᱫᱽ ᱨᱮ ᱟᱭᱢᱟ ᱠᱚᱫᱚ ᱯᱟᱭᱨᱟᱜ ᱵᱟᱠᱚ ᱵᱟᱲᱟᱭ ᱠᱟᱱ ᱛᱟᱦᱮᱸᱱᱟ, ᱥᱮ ᱚᱱᱠᱟ ᱜᱮ ᱟᱠᱚᱣᱟᱜ ᱵᱮᱠᱛᱤᱜᱚᱛ ᱢᱟᱢᱞᱟ ᱦᱩᱫᱤᱥ ᱠᱟᱛᱮ ᱥᱮ ᱵᱮᱠᱛᱤᱜᱚᱛ ᱟᱠᱚᱣᱟᱜ ᱠᱚᱢᱡᱳᱨ ᱠᱚ ᱦᱩᱫᱤᱥ ᱠᱟᱛᱮ ᱩᱱᱠᱩ ᱫᱚ ᱢᱤᱫᱴᱮᱡ ᱵᱚᱛᱚᱨ ᱦᱮᱡ ᱟᱠᱚᱣᱟ ᱡᱮ ᱠᱤ ᱱᱚᱰᱮ ᱱᱤᱛᱚᱜ ᱱᱚᱣᱟ ᱫᱟᱜ ᱵᱚᱞᱚ ᱞᱮᱱᱠᱷᱟᱡ ᱵᱚᱱ ᱩᱱᱩᱢᱚᱜᱼᱟ᱾ ᱟᱫᱚ ᱩᱥᱟᱹᱨᱟ ᱩᱱᱠᱩ ᱪᱮᱞᱟ ᱠᱚ ᱢᱩᱫᱽ ᱨᱮᱜᱮ ᱪᱮᱞᱟ ᱠᱚᱫᱚ ᱪᱮᱫ ᱠᱚ ᱪᱮᱠᱟ ᱠᱮᱫᱟ? ᱠᱤᱪᱷᱩ ᱚᱸᱰᱮ ᱥᱮᱱ ᱠᱟᱛᱮ ᱯᱨᱚᱵᱷᱩ ᱡᱤᱥᱩ ᱢᱟᱹᱥᱤ ᱠᱚ ᱵᱮᱨᱮᱫ ᱮ ᱠᱟᱱᱟ, "ᱮ ᱜᱩᱨᱩ, ᱢᱟ ᱵᱮᱨᱮᱫ ᱢᱮ, ᱟᱵᱚ ᱫᱚᱵᱚᱱ ᱜᱩᱡᱩᱜ ᱞᱟᱹᱜᱤᱫ, ᱱᱚᱜᱼᱚᱭ ᱦᱚᱭ ᱫᱟᱜ ᱦᱮᱡ ᱮᱱᱟ, ᱫᱟᱜ ᱵᱚᱞᱚᱜ ᱠᱟᱱᱟ᱾" ᱱᱚᱝᱠᱟ ᱢᱮᱱᱛᱮ ᱚᱸᱰᱮ ᱠᱚ ᱵᱮᱨᱮᱫ ᱠᱮᱫᱮᱭᱟ᱾ ᱟᱨ ᱯᱨᱚᱵᱷᱩ ᱡᱤᱥᱩ ᱢᱟᱹᱥᱤ ᱫᱚᱭ ᱵᱮᱨᱮᱫ ᱮᱱᱟ ᱟᱨ ᱚᱱᱟ ᱦᱚᱭ ᱫᱟᱜ ᱮ ᱫᱷᱟᱢᱠᱟᱣ ᱠᱮᱫᱟ ᱟᱨ ᱚᱱᱟ ᱫᱚ ᱦᱟᱯᱮᱭᱮᱱᱟ, ᱮᱠᱫᱚᱢ ᱛᱷᱤᱨ ᱮᱱᱟ᱾ ᱪᱮᱫ ᱞᱮᱠᱟ ᱱᱚᱨᱢᱟᱞ ᱥᱚᱢᱚᱭ ᱨᱮ ᱢᱳᱥᱚᱢ ᱣᱟᱛᱟᱵᱚᱨᱚᱱ ᱠᱚ ᱛᱷᱤᱨ ᱛᱟᱦᱮᱱ ᱠᱟᱱ, ᱚᱱᱠᱟ ᱛᱷᱤᱨ ᱮᱱᱟ, ᱦᱚᱭ ᱫᱟᱜ ᱫᱚ ᱪᱟᱵᱟᱭᱮᱱᱟ᱾ ᱟᱨ ᱞᱟᱹᱣᱠᱟᱹ ᱦᱚᱸ ᱟᱹᱰᱤ ᱢᱚᱡᱽ ᱛᱤᱸᱜᱩ ᱟᱠᱟᱱ ᱫᱟᱜ ᱨᱮ ᱞᱮᱠᱟ ᱪᱟᱞᱟᱜ ᱠᱟᱱᱟ, ᱟᱹᱰᱤ ᱢᱚᱡᱽ ᱪᱟᱞᱟᱜ ᱠᱟᱱᱟ᱾ ᱟᱫᱚ ᱩᱱᱠᱩ ᱪᱮᱞᱟ ᱠᱚᱭ ᱢᱮᱛᱟᱣ ᱠᱚ ᱠᱟᱱᱟ, "ᱪᱮᱫᱟᱜ ᱯᱮ ᱵᱚᱛᱚᱨᱚᱜ ᱠᱟᱱᱟ? ᱪᱤᱠᱟᱛᱮ ᱵᱤᱥᱣᱟᱹᱥ ᱫᱚ ᱵᱟᱹᱱᱩᱜ ᱛᱟᱯᱮᱭᱟ?" ᱱᱚᱰᱮ ᱯᱨᱚᱵᱷᱩ ᱡᱤᱥᱩ ᱢᱟᱹᱥᱤᱭ ᱢᱮᱱᱫᱟ, "ᱵᱤᱥᱣᱟᱹᱥ ᱫᱚ ᱵᱟᱹᱱᱩᱜ ᱛᱟᱯᱮᱭᱟ᱾" ᱩᱱᱠᱩ ᱵᱟᱵᱚᱛ ᱨᱮ ᱯᱩᱨᱟᱹᱣᱮ ᱵᱟᱰᱟᱭ ᱠᱮᱫᱟ ᱡᱮ ᱠᱤ ᱵᱤᱥᱣᱟᱹᱥ ᱫᱚ ᱵᱟᱹᱱᱩᱜ ᱛᱟᱯᱮᱭᱟ᱾ ᱛᱚᱵᱮ ᱱᱚᱰᱮ ᱯᱟᱹᱦᱤᱞ ᱢᱤᱫᱴᱮᱱ ᱟᱵᱚ ᱟᱥᱚᱞ ᱢᱚᱛᱞᱚᱵ ᱵᱚᱱ ᱵᱟᱰᱟᱭᱫᱟ ᱡᱮ ᱠᱤ ᱵᱤᱥᱣᱟᱹᱥ ᱵᱟᱹᱱᱩᱜ ᱛᱟᱠᱚᱣᱟ ᱩᱱᱠᱩ ᱫᱚ᱾ ᱛᱚ ᱯᱟᱹᱦᱤᱞ ᱫᱷᱟᱨᱟ ᱢᱤᱫᱴᱮᱡ ᱦᱩᱭᱩᱜ ᱠᱟᱱᱟ ᱱᱚᱝᱠᱟᱱ ᱠᱚ ᱛᱮᱦᱮᱧᱟᱜ ᱰᱮᱴ ᱨᱮ, ᱛᱮᱦᱮᱧᱟᱜ ᱥᱚᱢᱚᱭ ᱨᱮᱦᱚᱸ ᱠᱚ ᱛᱟᱦᱮᱱ ᱠᱟᱱᱟ, ᱵᱚᱭᱦᱟ ᱢᱤᱥᱨᱟ ᱠᱚ, ᱵᱤᱥᱣᱟᱹᱥᱤ ᱠᱚ, ᱡᱮ ᱠᱤ ᱵᱤᱥᱣᱟᱹᱥ ᱵᱟᱹᱱᱩᱜ ᱛᱟᱠᱚᱣᱟ᱾ ᱱᱚᱣᱟ ᱫᱚ ᱯᱟᱹᱦᱤᱞ ᱫᱷᱟᱨᱟ ᱦᱩᱭᱱᱟ᱾ ᱵᱤᱥᱣᱟᱹᱥ ᱛᱟᱦᱮᱱ ᱠᱷᱟᱡ ᱩᱱᱠᱩ ᱟᱠᱚ ᱠᱚ ᱠᱚᱭ ᱡᱚᱝ ᱠᱮᱭᱟ, ᱥᱮ ᱵᱟᱠᱚ ᱵᱚᱛᱚᱨ ᱠᱚᱜᱼᱟ, ᱥᱮ ᱱᱚᱣᱟ ᱠᱚ ᱜᱚᱴᱟ ᱠᱮᱭᱟ, ᱱᱚᱣᱟ ᱦᱚᱭ ᱫᱟᱜ ᱛᱮᱫᱚ ᱪᱮᱫ ᱦᱚᱸ ᱵᱟᱝ ᱪᱤᱠᱟᱹᱜᱼᱟ᱾ ᱢᱮᱱᱠᱷᱟᱱ ᱵᱚᱛᱚᱨ ᱡᱟᱞᱟ ᱛᱮ ᱩᱥᱟᱹᱨᱟ ᱫᱟᱹᱲ ᱤᱫᱤ ᱠᱟᱛᱮ ᱚᱸᱰᱮ ᱠᱚ ᱵᱤᱨᱤᱫ ᱤᱫᱤ ᱠᱟᱱᱟ᱾ ᱟᱠᱚ ᱵᱟᱠᱚ ᱠᱚᱭ ᱡᱚᱝ ᱞᱮᱫᱟ᱾ ᱛᱚᱵᱮ ᱱᱚᱰᱮ ᱯᱟᱹᱦᱤᱞ ᱫᱷᱟᱨᱟ ᱵᱚᱱ ᱧᱟᱢ ᱮᱫᱟ, ᱯᱟᱹᱦᱤᱞ ᱢᱤᱫᱴᱮᱡ ᱵᱤᱥᱣᱟᱹᱥ ᱨᱮᱭᱟᱜ ᱫᱷᱟᱨᱟ ᱥᱮ ᱥᱛᱚᱨ ᱫᱚ ᱵᱟᱰᱟᱭᱚᱜ ᱠᱟᱱᱟ ᱡᱮ ᱠᱤ ᱵᱤᱥᱣᱟᱹᱥ ᱵᱟᱹᱱᱩᱜ ᱛᱟᱠᱚ ᱚᱱᱠᱟᱱ ᱠᱚᱦᱚᱸ ᱠᱚ ᱧᱟᱢᱚᱜᱚᱜ ᱠᱟᱱᱟ᱾ ᱫᱮᱞᱟ ᱵᱟᱭᱵᱮᱞ ᱨᱮ ᱟᱨᱦᱚᱸ ᱢᱤᱫᱴᱮᱡ ᱠᱟᱹᱞᱤ ᱵᱚᱱ ᱯᱟᱲᱦᱟᱣᱟ ᱟᱨ ᱵᱤᱥᱣᱟᱹᱥ ᱵᱟᱵᱚᱫ ᱛᱮ ᱟᱨᱦᱚᱸ ᱵᱚᱱ ᱵᱟᱰᱟᱭᱟ᱾ ᱟᱨ ᱚᱱᱟ ᱫᱚᱵᱚᱱ ᱧᱟᱢᱟ ᱢᱟᱛᱷᱟᱭ ᱚᱞ ᱠᱟᱜ ᱵᱷᱟᱹᱜᱤ ᱥᱚᱢᱵᱟᱫ 14 ᱦᱟᱹᱴᱤᱧ ᱯᱟᱲᱦᱟᱣ ᱛᱮᱫ ᱫᱚ 31 ᱠᱟᱹᱞᱤ᱾ ᱢᱟᱛᱷᱟᱭ ᱵᱷᱟᱹᱜᱤ ᱥᱚᱢᱵᱟᱫ 14 ᱦᱟᱹᱴᱤᱧ ᱯᱟᱲᱦᱟᱣ ᱛᱮᱫ ᱫᱚ 31 ᱠᱟᱹᱞᱤ᱾ ᱚᱸᱰᱮ ᱱᱚᱝᱠᱟ ᱚᱞ ᱠᱟᱱᱟ, ᱟᱨ ᱥᱟᱴ ᱢᱮᱱᱛᱮ ᱡᱤᱥᱩ ᱫᱚ ᱛᱤ ᱛᱤᱭᱟᱹᱨ ᱠᱟᱛᱮ ᱥᱟᱵ ᱜᱚᱫ ᱠᱮᱫᱮᱭᱟ ᱟᱨᱮ ᱢᱮᱛᱟ ᱫᱮᱭᱟ, ᱮ ᱱᱟᱥᱤ ᱱᱟᱥᱤ ᱯᱟᱹᱛᱭᱟᱹᱣᱤᱡ, ᱪᱮᱫᱟᱜ ᱮᱢ ᱫᱤᱜᱫᱷᱟᱹᱭᱮᱱᱟ? ᱢᱮᱛᱟᱭ ᱠᱟᱱᱟᱭ, ᱟᱨ ᱥᱟᱴ ᱢᱮᱱᱛᱮ ᱡᱤᱥᱩ ᱫᱚ ᱛᱤ ᱛᱤᱭᱟᱹᱨ ᱠᱟᱛᱮ ᱥᱟᱵ ᱠᱮᱫᱮᱭᱟ ᱟᱨᱮ ᱢᱮᱛᱟ ᱫᱮᱭᱟ, ᱮ ᱱᱟᱥᱤ ᱱᱟᱥᱤ ᱯᱟᱹᱛᱭᱟᱹᱣᱤᱡ, ᱪᱟᱜ ᱮᱢ ᱫᱤᱜᱫᱷᱟᱹᱭᱮᱱᱟ? ᱱᱚᱰᱮ ᱯᱨᱚᱵᱷᱩ ᱡᱤᱥᱩ ᱢᱟᱹᱥᱤ ᱟᱨ ᱟᱡ ᱨᱮᱱ ᱪᱮᱞᱟ ᱠᱚᱫᱚ ᱵᱷᱟᱹᱜᱤ ᱥᱚᱢᱵᱟᱫ ᱚᱸᱰᱮᱭ ᱞᱟᱹᱭ ᱠᱚ ᱠᱟᱱ ᱛᱟᱦᱮᱸᱱᱟ᱾ ᱵᱷᱟᱹᱜᱤ ᱥᱚᱢᱵᱟᱫ ᱞᱟᱹᱭ ᱠᱟᱛᱮ ᱚᱱᱠᱟ ᱵᱷᱤᱲ ᱛᱟᱦᱮᱸ ᱠᱟᱱ, ᱩᱱᱠᱩ ᱫᱚ ᱚᱸᱰᱮ ᱵᱷᱟᱹᱜᱤ ᱥᱚᱢᱵᱟᱫ ᱮ ᱞᱟᱹᱭ ᱠᱚ ᱠᱟᱱ ᱛᱟᱦᱮᱸᱱᱟ᱾ ᱟᱨ ᱟᱹᱭᱩᱵ ᱵᱮᱞᱟᱭᱮᱱᱟ, ᱛᱚᱵᱮ ᱟᱡ ᱨᱮᱱ ᱪᱮᱞᱟ ᱠᱚᱫᱚᱭ ᱢᱮᱛᱟᱜ ᱠᱚᱣᱟ, ᱫᱩ, ᱟᱯᱮ ᱫᱚ ᱫᱟᱹᱨᱭᱟᱹᱣ, ᱢᱮᱛᱟᱜ ᱢᱮ, ᱞᱟᱹᱣᱠᱟᱹ ᱨᱮ ᱫᱮᱡ ᱠᱟᱛᱮ ᱦᱟᱱᱟ ᱥᱟ ᱪᱟᱞᱟᱜ ᱯᱮ, ᱫᱟᱹᱨᱭᱟᱹᱣ ᱦᱟᱱᱟ ᱥᱟ ᱪᱟᱞᱟᱜ ᱯᱮ᱾ ᱵᱚᱞᱮ ᱦᱟᱱᱛᱮ ᱪᱟᱞᱟᱜ ᱨᱮᱭᱟᱜ ᱩᱱᱠᱩᱣᱟᱜ ᱜᱚᱴᱟ ᱡᱚᱝ ᱛᱟᱦᱮᱸ ᱠᱟᱱᱟ᱾ ᱟᱨ ᱤᱧ ᱫᱚ ᱱᱚᱰᱮ ᱱᱩᱠᱩ ᱚᱠᱟ ᱵᱷᱤᱲ ᱵᱷᱟᱲ ᱢᱮᱱᱟᱜ ᱥᱮ ᱵᱷᱟᱹᱜᱤ ᱥᱚᱢᱵᱟᱫ ᱟᱭᱢᱟ ᱩᱛᱟᱹᱨ ᱟᱸᱡᱚᱢ ᱞᱟᱹᱜᱤᱫ ᱠᱚ ᱦᱮᱡ ᱠᱟᱱ, ᱱᱩᱠᱩ ᱠᱚᱧ ᱵᱤᱫᱟᱹ ᱠᱟᱠᱚ ᱜᱮ ᱟᱨ ᱤᱧ ᱠᱚᱭ ᱡᱚᱝᱟ, ᱟᱫᱚ ᱤᱧᱤᱧ ᱪᱟᱞᱟᱜᱼᱟ᱾ ᱟᱫᱚ ᱪᱮᱞᱟ ᱠᱚᱫᱚ ᱩᱱᱤᱭᱟᱜ ᱢᱮᱱ ᱞᱮᱠᱟ, ᱩᱱᱤᱭᱟᱜ ᱦᱩᱠᱩᱢ ᱞᱮᱠᱟ ᱦᱟᱱᱟ ᱥᱟ ᱠᱚ ᱪᱟᱞᱟᱜ ᱠᱟᱱᱟ᱾ ᱛᱟᱞᱟ ᱫᱟᱹᱨᱭᱟᱹᱣ ᱠᱚ ᱛᱤᱭᱟᱹᱜ ᱠᱮᱫᱟ ᱟᱨ ᱯᱨᱚᱵᱷᱩ ᱡᱤᱥᱩ ᱢᱟᱹᱥᱤ ᱫᱚ ᱠᱚᱭ ᱡᱚᱝ ᱞᱟᱹᱜᱤᱫ ᱛᱟᱭᱱᱚᱢ ᱠᱟᱱ ᱛᱟᱦᱮᱸᱱᱟ᱾ ᱛᱚᱵᱮ ᱛᱤᱱᱨᱮ ᱛᱟᱞᱟ ᱫᱟᱹᱨᱭᱟᱹᱣ ᱞᱟᱹᱣᱠᱟᱹ ᱫᱚ ᱛᱤᱭᱟᱹᱜ ᱮᱱᱟ, ᱟᱫᱚ ᱠᱚ ᱧᱮᱞᱮ ᱠᱟᱱᱟ ᱯᱨᱚᱵᱷᱩ ᱡᱤᱥᱩ ᱢᱟᱹᱥᱤ ᱛᱟᱲᱟᱢ ᱟᱹᱜᱩᱭᱮᱫᱟ, ᱫᱟᱜ ᱪᱮᱛᱟᱱ ᱪᱮᱛᱟᱱ ᱛᱮᱭ ᱛᱟᱲᱟᱢ ᱟᱹᱜᱩᱭᱮᱫᱟ᱾ ᱟᱨ ᱚᱱᱟ ᱫᱚ ᱧᱤᱫᱟᱹ ᱚᱠᱛᱮ ᱠᱟᱱᱟ᱾ ᱟᱨ ᱠᱚ ᱧᱮᱞᱮ ᱠᱟᱱᱟ ᱟᱹᱰᱤ ᱥᱟᱺᱜᱤᱧ ᱠᱷᱚᱡ ᱫᱟᱜ ᱪᱮᱛᱟᱱ ᱛᱮ ᱚᱠᱚᱭ ᱪᱚᱭ ᱛᱟᱲᱟᱢ ᱟᱹᱜᱩᱭᱮᱫᱟ᱾ ᱟᱫᱚ ᱚᱱᱟ ᱧᱮᱞᱛᱮ, ᱚᱱᱮ ᱟᱹᱰᱤ ᱥᱟᱺᱜᱤᱧ ᱨᱮᱠᱚ ᱧᱮᱞᱮ ᱠᱟᱱ ᱫᱟᱜ ᱪᱮᱛᱟᱱ ᱛᱮ ᱚᱠᱚᱭ ᱛᱟᱲᱟᱢ ᱮᱫᱟ, ᱚᱱᱟ ᱧᱮᱞ ᱠᱟᱛᱮ, ᱩᱱᱤ ᱧᱮᱞ ᱠᱟᱛᱮ ᱮᱠᱫᱚᱢ ᱠᱚ ᱵᱚᱛᱚᱨ ᱮᱱᱟ᱾ ᱟᱨ ᱪᱮᱞᱟ ᱠᱚ ᱢᱩᱫᱽ ᱨᱮᱜᱮ ᱟᱭᱢᱟ ᱫᱚ ᱠᱤᱠᱤᱭᱟᱹᱣ ᱠᱚ ᱮᱦᱚᱵ ᱮᱱᱟ, "ᱵᱷᱩᱛ ᱠᱟᱱᱟᱭ, ᱵᱷᱩᱛ ᱠᱟᱱᱟᱭ" ᱢᱮᱱᱛᱮ ᱚᱱᱠᱟ ᱨᱚᱨᱚᱲ ᱠᱚ ᱮᱦᱚᱵ ᱮᱱᱟ᱾ ᱟᱫᱚ ᱦᱮᱡ ᱥᱩᱨ ᱮᱱ ᱠᱷᱟᱡ ᱠᱚ ᱧᱮᱞ ᱠᱮᱫᱮᱭᱟ, ᱟᱨ ᱚᱸᱰᱮ ᱯᱨᱚᱵᱷᱩ ᱡᱤᱥᱩ ᱢᱟᱹᱥᱤ ᱢᱮᱱᱫᱟ, "ᱟᱞᱚᱯᱮ ᱵᱚᱛᱚᱨᱚᱜᱼᱟ, ᱤᱧ ᱠᱟᱹᱱᱟᱹᱧ", ᱢᱮᱛᱟᱣ ᱠᱚ ᱠᱟᱱᱟᱭ ᱩᱱᱠᱩ, "ᱟᱞᱚᱯᱮ ᱵᱚᱛᱚᱨᱚᱜᱼᱟ, ᱤᱧ ᱠᱟᱹᱱᱟᱹᱧ᱾" ᱛᱚᱵᱮ ᱪᱮᱞᱟ ᱠᱚ ᱢᱩᱫᱽᱨᱮ ᱯᱟᱛᱨᱟᱥ ᱫᱚᱭ ᱢᱮᱱ ᱠᱮᱫᱟ, "ᱮ ᱯᱨᱚᱵᱷᱩ, ᱡᱩᱫᱤᱢ ᱟᱢ ᱠᱟᱱ ᱠᱷᱟᱡ, ᱢᱟ ᱤᱧ ᱦᱩᱠᱩᱢᱟᱹᱧ ᱢᱮ ᱡᱮᱢᱚᱱ ᱟᱢ ᱴᱷᱮᱱ ᱪᱟᱞᱟᱜ᱾" ᱟᱫᱚ ᱩᱱᱤᱭᱟᱜ ᱢᱮᱱ ᱞᱮᱠᱟ ᱚᱱᱟ ᱫᱟᱜ ᱪᱮᱛᱟᱱ ᱨᱮ ᱯᱟᱛᱨᱟᱥ ᱦᱚᱸᱭ ᱯᱷᱮᱰ ᱮᱱᱟ ᱟᱨ ᱫᱟᱜ ᱪᱮᱛᱟᱱ ᱛᱮ ᱛᱟᱲᱟᱢ ᱤᱫᱤᱭᱮᱫᱟᱭ᱾ ᱟᱨ ᱛᱷᱚᱲᱟ ᱜᱟᱱ ᱵᱟᱭ ᱛᱤᱭᱟᱹᱜ ᱠᱟᱜ ᱛᱟᱦᱮᱸᱫ ᱨᱮ ᱩᱱᱤ ᱯᱟᱛᱨᱟᱥᱟᱜ ᱱᱚᱡᱚᱨ ᱫᱚ ᱪᱟᱞᱟᱣ ᱮᱱᱟ ᱦᱚᱭ ᱫᱟᱜ ᱦᱟᱱᱛᱮ, ᱟᱹᱰᱤ ᱢᱟᱨᱟᱝ ᱚᱱᱟ ᱡᱟᱞᱟᱯᱩᱨᱤᱭ ᱧᱮᱞ ᱮᱫᱟ᱾ ᱩᱱᱟᱹᱜ ᱥᱟᱺᱜᱤᱧ ᱱᱚᱣᱟ ᱡᱟᱞᱟᱯᱩᱨᱤᱧ ᱩᱱᱩᱢ ᱞᱮᱱᱠᱷᱟᱱ ᱟᱭᱢᱟ ᱫᱟᱜ ᱢᱮᱱᱟᱜᱼᱟ᱾ ᱚᱱᱠᱟ ᱚᱱᱠᱟ ᱪᱮᱫ ᱪᱚ ᱥᱟᱝᱥᱟᱨᱤᱠ ᱦᱩᱫᱤᱥ ᱩᱱᱤ ᱦᱮᱡ ᱟᱫᱮᱭᱟ, ᱥᱟᱝᱥᱟᱨᱤᱠ ᱦᱩᱫᱤᱥ ᱦᱮᱡ ᱟᱫᱮᱭᱟ᱾ ᱟᱨ ᱚᱱᱠᱟᱭ ᱦᱩᱫᱤᱥ ᱠᱟᱜ ᱛᱟᱦᱮᱸ ᱡᱚᱠᱷᱮᱡ ᱨᱮᱜᱮ ᱢᱤᱫᱴᱮᱱ ᱚᱵᱤᱥᱣᱟᱥ ᱫᱤᱜᱽᱫᱷᱟᱹ ᱦᱮᱡ ᱟᱫᱮᱭᱟ᱾ ᱟᱨ ᱵᱟᱭ ᱛᱤᱭᱟᱹᱜ ᱠᱟᱜ ᱛᱟᱦᱮᱸᱧᱟ ᱛᱷᱚᱲᱟ ᱜᱟᱱ, ᱟᱫᱚᱭ ᱵᱚᱞᱚ ᱜᱚᱫ ᱮᱱᱟ ᱩᱱᱤ ᱫᱚ, ᱩᱱᱩᱢ ᱮᱱᱟᱭ᱾ ᱩᱱᱩᱢ ᱮᱱ ᱠᱷᱟᱡ ᱯᱨᱚᱵᱷᱩ ᱡᱤᱥᱩ ᱢᱟᱹᱥᱤ ᱫᱚ ᱛᱤᱭ ᱥᱟᱵ ᱜᱚᱫ ᱠᱮᱫᱮᱭᱟ, ᱛᱤᱭ ᱥᱟᱵ ᱜᱚᱫ ᱠᱮᱫᱮᱭᱟ ᱟᱨᱮ ᱚᱨ ᱨᱟᱠᱟᱵ ᱠᱮᱫᱮᱭᱟ᱾ ᱟᱨᱮ ᱢᱮᱛᱟᱣᱟᱭ ᱠᱟᱱᱟ, ᱪᱮᱫᱟᱜ ᱮ ᱢᱮᱛᱟᱭ ᱠᱟᱱᱟᱭ? ᱟᱨᱮ ᱢᱮᱛᱟᱫᱮᱭᱟ, "ᱮ ᱱᱟᱥᱮ ᱱᱟᱥᱮ ᱯᱟᱹᱛᱭᱟᱹᱣᱤᱡ, ᱪᱟᱜ ᱮᱢ ᱫᱤᱜᱽᱫᱷᱟᱹᱭᱮᱱᱟ?" ᱱᱚᱰᱮ ᱯᱨᱚᱵᱷᱩ ᱡᱤᱥᱩ ᱢᱟᱹᱥᱤ ᱢᱮᱱᱫᱟ, "ᱮ ᱱᱟᱥᱮ ᱱᱟᱥᱮ ᱯᱟᱹᱛᱭᱟᱹᱣ, ᱪᱮᱫᱟᱜ ᱮᱢ ᱫᱤᱜᱽᱫᱷᱟᱹᱜ ᱠᱟᱱᱟ?" ᱟᱨ ᱢᱤᱫᱴᱮᱡ ᱠᱟᱹᱞᱤ ᱵᱚᱱ ᱯᱟᱲᱦᱟᱣᱟ, ᱢᱟᱨᱠ ᱵᱷᱟᱜᱮ ᱥᱚᱢᱵᱟᱫ 9 ᱦᱟᱹᱴᱤᱧ 22 ᱠᱟᱹᱞᱤ᱾ ᱚᱸᱰᱮ ᱫᱚ ᱱᱚᱝᱠᱟ ᱚᱞ ᱠᱟᱱᱟ, "ᱟᱨ ᱱᱚᱥᱴᱚᱭ ᱞᱟᱹᱜᱤᱫ ᱟᱹᱰᱤ ᱫᱷᱟᱣ ᱛᱮ ᱥᱮᱸᱜᱮᱞ ᱦᱚᱸ ᱟᱨ ᱫᱟᱜ ᱨᱮᱦᱚᱸᱭ ᱠᱷᱟᱫᱽᱞᱮ ᱠᱮᱫᱮᱭᱟ, ᱟᱫᱚ ᱡᱟᱦᱟᱱᱟᱜ ᱮᱢ ᱫᱟᱲᱮᱭᱟᱜ ᱠᱷᱟᱱ ᱢᱟᱭᱟ ᱟᱛᱮ ᱜᱚᱲᱚ ᱟᱞᱮ ᱢᱮ ᱵᱟᱲᱮ᱾" ᱯᱨᱚᱵᱷᱩ ᱡᱤᱥᱩ ᱢᱟᱹᱥᱤ ᱴᱷᱮᱱ ᱢᱤᱫᱴᱮᱡ ᱵᱟᱹᱲᱤᱡ ᱡᱤᱣᱤ ᱥᱟᱵ ᱠᱮᱫᱮ ᱛᱟᱦᱮᱸᱧᱟ ᱢᱤᱫᱴᱮᱡ ᱜᱤᱫᱽᱨᱟᱹ᱾ ᱟᱫᱚ ᱟᱡᱨᱮᱱ ᱜᱟᱨᱡᱮᱱ ᱠᱚ ᱥᱮ ᱟᱡᱨᱮᱱ ᱜᱚ ᱵᱟᱵᱟ ᱩᱱᱤ ᱴᱷᱮᱡ ᱠᱚ ᱟᱹᱜᱩ ᱠᱟᱫᱮᱭᱟ᱾ ᱟᱨ ᱟᱡᱨᱮᱱ ᱪᱮᱞᱟ ᱠᱚᱠᱚ ᱢᱮᱛᱟ ᱠᱚ ᱠᱟᱱᱟ, "ᱢᱟ ᱱᱩᱭ ᱵᱩᱜᱤ ᱠᱟᱭ ᱯᱮ᱾" ᱟᱫᱚ ᱯᱨᱚᱵᱷᱩ ᱡᱤᱥᱩ ᱢᱟᱹᱥᱤ ᱩᱱᱠᱩᱭ ᱧᱮᱞ ᱠᱮᱫ ᱠᱚᱣᱟ, ᱪᱮᱫ ᱪᱚ ᱩᱱᱠᱩ ᱫᱚᱠᱚ ᱜᱟᱯᱟᱞ ᱢᱟᱨᱟᱜ ᱠᱟᱱᱟ, ᱜᱟᱞᱢᱟᱨᱟᱜ ᱠᱟᱱᱟ ᱠᱚ, ᱚᱸᱰᱮ ᱢᱤᱫᱴᱮᱱ ᱛᱚᱨᱠᱚ ᱵᱤᱛᱚᱨᱠᱚ ᱪᱟᱞᱟᱜ ᱠᱟᱱᱟ ᱡᱮ ᱠᱤ ᱩᱱᱤ ᱜᱤᱫᱽᱨᱟᱹ ᱵᱩᱜᱤ ᱵᱟᱵᱚᱫ ᱨᱮ᱾ ᱯᱨᱚᱵᱷᱩ ᱡᱤᱥᱩ ᱢᱟᱹᱥᱤ ᱚᱱᱟᱭ ᱧᱮᱞ ᱠᱮᱫ ᱠᱚᱣᱟ, ᱩᱱᱠᱩ ᱫᱚ ᱪᱮᱫ ᱨᱮᱭᱟᱜ ᱠᱟᱛᱷᱟ ᱨᱮᱭᱟᱜ ᱠᱚ ᱛᱚᱠᱨᱟᱨᱚᱜ ᱠᱟᱱᱟ, ᱜᱟᱯᱟᱞᱢᱟᱨᱟᱜ ᱠᱟᱱᱟ ᱠᱚ, ᱨᱚᱯᱚᱲ ᱠᱟᱱᱟ ᱠᱚ ᱩᱱᱠᱩ᱾ ᱟᱫᱚᱭ ᱦᱚᱦᱚᱣᱟᱫ ᱠᱚᱣᱟ ᱩᱱᱠᱩ, ᱟᱨᱮ ᱢᱮᱛᱟᱣᱟᱭ ᱠᱟᱱᱟ, "ᱪᱮᱫ ᱟᱢᱟᱜ ᱪᱤᱠᱟᱭᱮᱱᱟ? ᱪᱮᱫ ᱮᱢ ᱠᱷᱚᱡᱚᱜ ᱠᱟᱱᱟ?" ᱟᱫᱚ ᱩᱱᱤ ᱚᱠᱚᱭ ᱵᱟᱹᱲᱤᱡ ᱡᱤᱣᱮ ᱥᱟᱵ ᱠᱟᱫᱮ ᱛᱟᱦᱮᱸᱫ, ᱩᱱᱤ ᱜᱤᱫᱽᱨᱟᱹ ᱨᱮᱱ ᱜᱟᱨᱡᱮᱱ ᱫᱚᱭ ᱢᱮᱱᱫᱟ, ᱩᱱᱤ ᱟᱡ ᱵᱟᱵᱟᱭ ᱢᱮᱱᱫᱟ, "ᱱᱚᱜᱼᱚᱭ ᱤᱧ ᱨᱮᱱ ᱜᱤᱫᱽᱨᱟᱹ ᱟᱭᱢᱟ ᱫᱤᱱ ᱠᱷᱚᱱ ᱵᱟᱹᱲᱤᱡ ᱡᱤᱣᱮ ᱥᱟᱵ ᱠᱟᱫᱮᱭᱟ ᱟᱨ ᱚᱛ ᱨᱮᱭ ᱛᱟᱣᱟᱜ ᱟᱫᱮ ᱠᱟᱱᱟ ᱟᱨ ᱢᱚᱪᱟ ᱠᱷᱚᱱ ᱯᱷᱚᱛᱚ ᱯᱷᱚᱛᱚ ᱩᱰᱩᱝᱚᱜ ᱠᱟᱱᱟ, ᱯᱷᱚᱛᱚ ᱯᱷᱚᱛᱚ ᱩᱰᱩᱝᱚᱜ ᱠᱟᱱᱟ᱾ ᱟᱫᱚ ᱡᱩᱫᱤ ᱡᱟᱦᱟᱱᱟᱜ ᱟᱢᱮᱢ ᱫᱟᱲᱮᱭᱟᱜ ᱠᱷᱟᱡ, ᱢᱟ ᱫᱟᱭᱟᱣᱟᱞᱮ ᱢᱮ, ᱢᱟ ᱢᱟᱭᱟᱣᱟᱞᱮ ᱢᱮ ᱟᱢ, ᱟᱨ ᱩᱱᱤ ᱜᱤᱫᱽᱨᱟᱹ ᱡᱮᱢᱚᱱᱮ ᱡᱩᱛᱩᱜ᱾" ᱛᱚᱵᱮ ᱱᱚᱰᱮ ᱩᱱᱤ ᱜᱟᱨᱡᱮᱱᱟᱜ, ᱩᱱᱤ ᱜᱤᱫᱽᱨᱟᱹ ᱨᱮᱱ ᱟᱡ ᱵᱟᱵᱟᱣᱟᱜ ᱠᱟᱛᱷᱟ ᱛᱮ ᱢᱤᱫᱴᱮᱡ ᱵᱟᱰᱟᱭᱚᱜ ᱠᱟᱱᱟ, ᱡᱩᱫᱤᱢ ᱫᱟᱲᱮᱭᱟᱜ ᱠᱷᱟᱡ ᱢᱟ, ᱡᱩᱫᱤᱢ ᱫᱟᱲᱮᱭᱟᱜ ᱠᱷᱟᱡ ᱢᱟ, ᱱᱩᱭ ᱫᱚ ᱵᱩᱜᱤ ᱠᱟᱭ ᱢᱮ᱾ ᱛᱚᱵᱮ ᱱᱚᱣᱟ ᱠᱟᱛᱷᱟ ᱛᱮ ᱪᱮᱫ ᱞᱮᱠᱟ ᱵᱟᱰᱟᱭᱚᱜ ᱠᱟᱱᱟ? ᱵᱚᱞᱮ ᱯᱩᱨᱟᱹ ᱢᱚᱱ ᱛᱮᱫᱚ ᱵᱟᱭ ᱢᱮᱱᱫᱟ ᱩᱱᱤ ᱫᱚ᱾ ᱢᱮᱱᱫᱟᱭ, "ᱢᱟ ᱡᱩᱫᱤᱢ ᱫᱟᱲᱮᱭᱟᱜ ᱠᱷᱟᱡ, ᱟᱢᱨᱮᱱ ᱪᱮᱞᱟ ᱠᱚᱫᱚᱧ ᱢᱮᱛᱟᱣᱟᱜ ᱠᱚᱣᱟ, ᱩᱱᱠᱩ ᱵᱟᱠᱚ ᱫᱟᱲᱮᱭᱟᱫᱟ᱾ ᱟᱢᱨᱮᱱ ᱪᱮᱞᱟ ᱫᱚᱧ ᱢᱮᱛᱟᱣᱟᱜ ᱠᱚᱣᱟ, ᱢᱟ ᱱᱩᱭ ᱵᱟᱹᱲᱤᱡ ᱡᱤᱣᱮ ᱥᱟᱵ ᱠᱮᱫᱮᱭᱟ ᱤᱧᱨᱮᱱ ᱜᱤᱫᱽᱨᱟᱹ, ᱢᱟ ᱵᱩᱜᱤ ᱠᱟᱭ ᱯᱮ, ᱢᱮᱱᱠᱷᱟᱡ ᱵᱟᱠᱚ ᱫᱟᱲᱮᱭᱟᱫᱟ᱾" ᱯᱨᱚᱵᱷᱩ ᱡᱤᱥᱩ ᱢᱟᱹᱥᱤ ᱚᱱᱟ ᱩᱱᱤᱭᱟᱜ ᱠᱟᱛᱷᱟ ᱟᱸᱡᱚᱢ ᱠᱟᱛᱮ ᱮ ᱢᱮᱱᱫᱟ, ᱟᱫᱚ ᱢᱮᱱᱫᱟ, "ᱮ ᱛᱷᱚᱲᱟ ᱛᱷᱚᱲᱟ ᱯᱟᱹᱛᱭᱟᱹᱜ ᱠᱚ, ᱛᱤᱱᱟᱹᱜ ᱫᱤᱱ ᱟᱯᱮ ᱥᱚᱸᱜᱮ ᱤᱧ ᱫᱚᱧ ᱛᱟᱦᱮᱱᱟ?" ᱢᱮᱛᱟᱜ ᱢᱮ, ᱯᱨᱚᱵᱷᱩ ᱡᱤᱥᱩ ᱢᱟᱹᱥᱤ ᱫᱚ ᱚᱱᱟᱭ ᱢᱮᱱᱫᱟ, ᱟᱢᱮᱢ ᱵᱤᱥᱣᱟᱹᱥ ᱞᱮᱱᱠᱷᱟᱱ ᱤᱧᱨᱮᱱ ᱪᱮᱞᱟ ᱠᱚᱦᱚᱸ ᱚᱱᱟ ᱫᱚᱠᱚ ᱠᱟᱹᱢᱤ ᱫᱟᱲᱮ ᱠᱮᱭᱟ᱾ ᱩᱱᱤᱭᱟᱜ ᱢᱮᱱ ᱨᱮᱭᱟᱜ ᱟᱥᱚᱞ ᱢᱚᱛᱞᱚᱵ ᱫᱚ ᱚᱱᱟ ᱛᱟᱦᱮᱸ ᱠᱟᱱᱟ᱾ ᱵᱚᱞᱮ ᱤᱧ ᱡᱩᱫᱤ ᱢᱤᱫ ᱫᱤᱱ ᱵᱟᱹᱧ ᱛᱟᱦᱮᱱ ᱠᱷᱟᱡ, ᱱᱩᱠᱩ ᱪᱮᱞᱟ ᱜᱮ ᱤᱧ ᱨᱮᱱ ᱢᱟᱨᱟᱝ ᱢᱟᱨᱟᱝ ᱟᱜ ᱠᱚ ᱠᱟᱹᱢᱤᱭᱟ᱾ ᱛᱤᱦᱤᱧ ᱯᱨᱚᱵᱷᱩ ᱡᱤᱥᱩ ᱢᱟᱹᱥᱤ ᱨᱮ ᱛᱤᱱᱟᱹᱜ ᱟᱵᱚ ᱵᱚᱱ ᱡᱟᱢᱟᱲ ᱠᱟᱱᱟ, ᱛᱤᱦᱤᱧ ᱟᱢ ᱦᱚᱸᱢ ᱯᱟᱹᱛᱭᱟᱹᱣ ᱞᱮᱱᱠᱷᱟᱡ, ᱟᱵᱚ ᱡᱚᱛᱚ ᱠᱚᱵᱚᱱ ᱵᱤᱥᱣᱟᱹᱥ ᱞᱮᱱᱠᱷᱟᱡ, ᱛᱤᱦᱤᱧ ᱪᱮᱫ ᱞᱮᱠᱟ ᱟᱵᱚᱨᱮᱱ ᱢᱟᱨᱟᱝ ᱢᱟᱨᱟᱝ ᱦᱚᱲ ᱠᱚ ᱵᱤᱥᱣᱟᱹᱥ ᱨᱮᱭᱟᱜ ᱫᱷᱟᱨᱟᱛᱮ ᱟᱹᱰᱤ ᱠᱚ ᱡᱟᱢᱟᱲ ᱠᱟᱱᱛᱮ, ᱯᱨᱚᱵᱷᱩ ᱡᱤᱥᱩ ᱢᱟᱹᱥᱤ ᱪᱮᱫ ᱞᱮᱠᱟᱱᱟᱜ ᱦᱟᱦᱟᱲᱟ ᱠᱟᱹᱢᱤ ᱩᱫᱩᱜ ᱮᱫ ᱠᱟᱱ ᱛᱟᱦᱮᱸᱱᱟ, ᱨᱩᱣᱟᱹ ᱦᱚᱲᱮ ᱵᱩᱜᱤᱭᱮᱫ ᱠᱚ ᱛᱟᱦᱮᱸᱱᱟ, ᱫᱩᱠᱷᱟᱹᱞᱤ ᱦᱚᱲᱮ ᱵᱩᱜᱤᱭᱮᱫ ᱠᱚ ᱛᱟᱦᱮᱸᱱᱟ, ᱚᱱᱠᱟ ᱞᱮᱠᱟ ᱚᱱᱠᱟ ᱫᱟᱲᱮ ᱟᱡᱨᱮᱱ ᱪᱮᱞᱟ ᱠᱚᱦᱚᱸ ᱛᱮᱦᱮᱧ ᱮ ᱮᱢ ᱠᱟᱣᱟᱫ ᱵᱚᱱᱟ ᱟᱨ ᱵᱚᱱ ᱠᱟᱹᱢᱤ ᱫᱟᱲᱮᱭᱟᱜᱼᱟ ᱚᱱᱠᱟ᱾ ᱛᱚᱵᱮ ᱯᱨᱚᱵᱷᱩ ᱡᱤᱥᱩ ᱢᱟᱹᱥᱤ ᱫᱚ ᱩᱱᱤ ᱡᱚᱴᱮᱫ ᱠᱮᱫᱮᱭᱟ ᱟᱨ ᱩᱱᱤ ᱫᱚᱭ ᱵᱩᱜᱤᱭᱮᱱᱟ᱾ ᱛᱚᱵᱮ ᱱᱚᱣᱟ ᱜᱷᱚᱴᱚᱱᱟ ᱨᱮ ᱵᱟᱰᱟᱭᱚᱜ ᱠᱟᱱᱟ, ᱱᱩᱠᱩ ᱫᱚ ᱱᱟᱥᱮ ᱱᱟᱥᱮ ᱯᱟᱹᱛᱭᱟᱹᱜ ᱠᱚ ᱠᱟᱱᱟ ᱠᱚ᱾ ᱱᱚᱜᱼᱚᱭ ᱯᱨᱚᱵᱷᱩ ᱡᱤᱥᱩ ᱢᱟᱹᱥᱤ ᱫᱚ ᱯᱟᱛᱨᱟᱥ ᱮ ᱚᱨ ᱨᱟᱠᱟᱵ ᱠᱮᱫᱮ ᱟᱨ ᱱᱩᱭ ᱜᱤᱫᱽᱨᱟᱹ ᱨᱮᱱ ᱜᱟᱨᱡᱮᱱ, ᱜᱤᱫᱽᱨᱟᱹ ᱨᱮᱱ ᱟᱡ ᱵᱟᱵᱟ ᱚᱠᱟᱭ ᱵᱮᱭᱟᱱ ᱠᱮᱫ ᱯᱨᱚᱵᱷᱩ ᱡᱤᱥᱩ ᱢᱟᱹᱥᱤ ᱴᱷᱮᱡ, ᱱᱩᱠᱩ ᱫᱚ ᱱᱚᱜᱼᱚ ᱱᱚᱝᱠᱟᱱ ᱠᱚᱫᱚ ᱱᱟᱥᱮ ᱱᱟᱥᱮ ᱵᱤᱥᱣᱟᱹᱥ ᱠᱚ ᱠᱟᱱᱟ ᱠᱚ, ᱱᱟᱥᱮ ᱱᱟᱥᱮ ᱯᱟᱹᱛᱭᱟᱹᱜ ᱠᱚ᱾ ᱛᱚᱵᱮ ᱛᱮᱦᱮᱧᱟᱜ ᱥᱚᱢᱚᱭ ᱨᱮᱦᱚᱸ, ᱛᱮᱦᱮᱧᱟᱜ ᱚᱠᱛᱮ ᱨᱮᱦᱚᱸ ᱱᱚᱝᱠᱟ ᱠᱚᱠᱚ ᱧᱟᱢᱚᱜ ᱠᱟᱱᱟ ᱢᱟᱹᱥᱤᱦᱤ ᱵᱚᱭᱦᱟ ᱢᱤᱥᱨᱟ ᱥᱮ ᱢᱟᱹᱥᱤ ᱡᱤᱭᱚᱱ ᱨᱮ ᱛᱮᱦᱮᱧ, ᱡᱮ ᱠᱤ ᱱᱟᱥᱮ ᱱᱟᱥᱮ ᱵᱤᱥᱣᱟᱹᱥ ᱢᱮᱱᱟᱜ ᱛᱟᱭᱟ, ᱯᱩᱨᱟᱹ ᱫᱚ ᱵᱟᱝ, ᱱᱟᱥᱮ ᱱᱟᱥᱮ᱾ ᱤᱥᱟᱹᱭ ᱦᱚᱲ ᱠᱟᱱ ᱜᱮᱭᱟᱭ, ᱜᱤᱨᱡᱟᱹ ᱦᱚᱸᱭ ᱪᱟᱞᱟᱜ ᱜᱮᱭᱟ, ᱫᱟᱱ ᱦᱚᱸᱭ ᱮᱢ ᱜᱮᱭᱟ, ᱢᱮᱱᱠᱷᱟᱱ ᱱᱟᱥᱮ ᱱᱟᱥᱮ ᱵᱤᱥᱣᱟᱹᱥ᱾ ᱟᱫᱚ ᱤᱥᱚᱨᱟᱜ ᱠᱟᱛᱷᱟ ᱨᱮ ᱟᱸᱡᱚᱢ ᱠᱮᱫᱟ, ᱠᱚᱭ ᱡᱚᱝ ᱛᱮᱭ ᱵᱩᱜᱤᱭᱮᱱᱟ, ᱢᱮᱱᱠᱷᱟᱱ ᱤᱥᱚᱨᱟᱜ ᱦᱟᱦᱟᱲᱟ ᱠᱟᱹᱢᱤ ᱚᱠᱟ ᱟᱭᱟᱜ ᱡᱤᱭᱚᱱ ᱨᱮ ᱥᱚᱫᱚᱨᱮᱱ, ᱚᱱᱟ ᱵᱟᱵᱚᱛ ᱨᱮ ᱜᱩᱦᱟᱞᱚᱭ ᱫᱚᱭ ᱵᱟᱹᱜᱤ ᱠᱮᱫᱟ᱾ ᱟᱨ ᱛᱟᱭᱚᱢ ᱛᱮᱫᱚ ᱟᱨᱦᱚᱸ ᱢᱩᱥᱠᱤᱞ ᱦᱤᱡᱩᱜ ᱠᱟᱱ ᱠᱷᱟᱡ, ᱩᱱᱤ ᱫᱚ ᱩᱱ ᱡᱚᱠᱷᱮᱡ ᱟᱠᱵᱟᱠᱟᱜ ᱠᱟᱱᱟ, ᱱᱟᱥᱮ ᱱᱟᱥᱮ ᱵᱤᱥᱣᱟᱹᱥ ᱠᱚ ᱠᱟᱱᱟ ᱠᱚ᱾ ᱛᱚᱵᱮ ᱵᱟᱨᱭᱟ ᱵᱟᱵᱚᱛ ᱨᱮᱵᱚᱱ ᱵᱟᱰᱟᱭ ᱠᱮᱫᱟ᱾ ᱢᱤᱫᱴᱮᱡ ᱫᱚ ᱵᱤᱥᱣᱟᱹᱥ ᱜᱮ ᱵᱟᱹᱱᱩᱜ ᱛᱟᱭ ᱚᱱᱠᱟᱱᱤᱡ, ᱟᱨ ᱢᱤᱫᱴᱮᱡ ᱫᱚ ᱱᱟᱥᱮ ᱱᱟᱥᱮ, ᱢᱤᱫ ᱨᱚᱠᱚᱢ ᱫᱚ ᱱᱟᱥᱮ ᱱᱟᱥᱮ ᱵᱤᱥᱣᱟᱹᱥ ᱫᱚᱦᱚ ᱠᱚ᱾ ᱟᱨ ᱢᱤᱫᱴᱮᱡ ᱠᱟᱹᱞᱤ ᱵᱚᱱ ᱯᱟᱲᱦᱟᱣᱟ ᱟᱨ ᱵᱤᱥᱣᱟᱹᱥ ᱵᱟᱵᱚᱛ ᱛᱮᱵᱚᱱ ᱵᱟᱰᱟᱭᱟ᱾ ᱢᱟᱛᱷᱟᱭ ᱵᱷᱟᱹᱜᱤ ᱥᱚᱢᱵᱟᱫ 15 ᱦᱟᱹᱴᱤᱧ ᱯᱟᱲᱦᱟᱣ ᱛᱮᱫ ᱫᱚ 28 ᱠᱟᱹᱞᱤ᱾ ᱚᱸᱰᱮ ᱱᱚᱝᱠᱟ ᱚᱞ ᱟᱠᱟᱱᱟ, ᱢᱤᱫᱴᱮᱡ ᱜᱷᱚᱴᱚᱱᱟ ᱵᱟᱵᱚᱛ ᱠᱟᱱᱟ ᱱᱚᱣᱟ ᱦᱚᱸ᱾ ᱟᱨ ᱚᱸᱰᱮ ᱫᱚ ᱱᱚᱝᱠᱟᱭ ᱢᱮᱱᱫᱟ ᱚᱱᱟ ᱠᱟᱹᱞᱤ ᱨᱮ, ᱟᱫᱚ ᱡᱤᱥᱩᱭ ᱨᱚᱲ ᱨᱩᱣᱟᱹᱲ ᱟᱫᱮᱭᱟ, "ᱮ ᱜᱚ, ᱢᱟᱨᱟᱝ ᱜᱮᱭᱟ ᱟᱢᱟᱜ ᱵᱤᱥᱣᱟᱹᱥ ᱫᱚ, ᱟᱢᱮᱢ ᱢᱮᱱᱮᱫ ᱞᱮᱠᱟ ᱵᱟᱲᱮ ᱦᱩᱭᱩᱜ ᱛᱟᱢ ᱢᱟ᱾" ᱟᱨ ᱤᱱᱟᱹ ᱜᱷᱩᱲᱤ ᱠᱷᱚᱱ ᱜᱮ ᱦᱚᱯᱚᱱ ᱮᱨᱟ ᱫᱚᱭ ᱵᱩᱜᱤᱭᱮᱱᱟ᱾ ᱢᱤᱫᱴᱮᱡ ᱠᱟᱱᱟᱱᱤ ᱢᱟᱹᱭᱡᱤᱣ ᱯᱨᱚᱵᱷᱩ ᱡᱤᱥᱩ ᱢᱟᱹᱥᱤ ᱴᱷᱮᱡ ᱟᱹᱰᱤ ᱱᱮᱦᱚᱨ ᱡᱚᱦᱟᱨ ᱠᱟᱛᱮ ᱮ ᱦᱮᱡ ᱠᱟᱱᱟ ᱟᱨᱮ ᱦᱮᱡ ᱥᱩᱨ ᱮᱱᱟ ᱟᱨᱮ ᱰᱚᱵᱚᱜ ᱡᱚᱦᱟᱨ ᱫᱮᱭᱟ ᱟᱨᱮ ᱢᱮᱛᱟᱣᱟᱭ ᱠᱟᱱᱟ, "ᱤᱧ ᱨᱮᱱ ᱦᱚᱯᱚᱱ ᱮᱨᱟ ᱢᱟ ᱵᱩᱜᱤ ᱠᱟᱭ ᱢᱮ, ᱟᱹᱰᱤ ᱢᱩᱥᱠᱤᱞ ᱨᱮ ᱢᱮᱱᱟᱭᱟ, ᱟᱹᱰᱤ ᱫᱩᱠ, ᱟᱹᱰᱤ ᱛᱟᱠᱞᱤᱯ ᱠᱚᱥᱴᱚ ᱨᱮ ᱢᱮᱱᱟᱭᱟ ᱩᱱᱤ ᱫᱚ, ᱢᱟ ᱵᱩᱜᱤ ᱠᱟᱭ ᱢᱮ᱾" ᱟᱨ ᱟᱭᱢᱟ ᱫᱤᱱ ᱠᱷᱚᱱ ᱟᱹᱰᱤ ᱢᱩᱥᱠᱤᱞ ᱛᱟᱠᱞᱤᱯ ᱨᱮ ᱛᱟᱦᱮᱸ ᱠᱟᱱᱟ ᱩᱱᱤ ᱨᱮᱱ ᱦᱚᱯᱚᱱ ᱮᱨᱟ, ᱩᱱᱤ ᱨᱮᱱ ᱠᱩᱲᱤ ᱜᱤᱫᱽᱨᱟᱹ ᱫᱚ᱾ ᱟᱫᱚ ᱩᱱᱤ ᱟᱡ ᱜᱚᱜᱚ ᱮᱠᱫᱚᱢᱮ ᱱᱮᱦᱚᱨᱚᱜ ᱠᱟᱱᱟ᱾ ᱯᱨᱚᱵᱷᱩ ᱡᱤᱥᱩ ᱢᱟᱹᱥᱤ ᱚᱸᱰᱮ ᱨᱚᱲ ᱨᱩᱣᱟᱹᱲ ᱫᱟ, ᱜᱤᱫᱽᱨᱟᱹ ᱠᱚᱣᱟᱜ ᱡᱚᱢᱟᱜ ᱦᱟᱞᱟᱝ ᱠᱟᱛᱮ ᱥᱮ ᱚᱱᱟ ᱡᱚᱢᱟᱜ ᱦᱟᱞᱟᱝ ᱠᱟᱛᱮ ᱥᱮᱛᱟ ᱠᱚ ᱮᱢᱟ ᱠᱚᱫᱚ ᱵᱟᱝ ᱜᱟᱱᱚᱜ ᱠᱟᱱᱟ᱾ ᱚᱱᱟ ᱫᱚ ᱵᱟᱝ ᱴᱷᱤᱠᱟ, ᱵᱟᱝ ᱡᱩᱛᱩᱜ ᱠᱟᱱᱟ, ᱚᱱᱠᱟ ᱵᱟᱝ ᱜᱟᱱᱚᱜ ᱠᱟᱱᱟ᱾ ᱚᱠᱟ ᱜᱤᱫᱽᱨᱟᱹ ᱞᱟᱹᱜᱤᱫ ᱠᱟᱱ ᱜᱤᱫᱽᱨᱟᱹ ᱜᱮᱠᱚ ᱡᱚᱢᱟ᱾ ᱱᱚᱝᱠᱟᱱᱟᱜ ᱯᱷᱮᱱ ᱠᱟᱛᱷᱟ ᱛᱮ ᱩᱱᱤ ᱨᱚᱲ ᱨᱩᱣᱟᱹᱲ ᱫᱮᱭᱟ᱾ ᱢᱮᱱᱠᱷᱟᱱ ᱩᱱᱤ ᱢᱟᱹᱭᱡᱤᱣ ᱫᱚ ᱟᱸᱴ ᱵᱟᱭ ᱟᱹᱭᱠᱟᱹᱣ ᱞᱮᱫᱟ᱾ ᱛᱤᱦᱤᱧᱟᱜ ᱰᱮᱴ ᱨᱮ ᱡᱩᱫᱤ ᱡᱟᱦᱟᱸᱭ ᱴᱷᱮᱡ ᱵᱚᱱ ᱥᱮᱱ ᱠᱚᱜ ᱠᱷᱟᱡ ᱟᱨ ᱟᱹᱰᱤ ᱟᱸᱴ ᱠᱟᱛᱷᱟ ᱟᱢᱮ ᱢᱮᱛᱟᱢ ᱠᱷᱟᱡ, ᱚᱱᱠᱟᱭ ᱨᱚᱲ ᱨᱩᱣᱟᱹᱲᱟᱢ ᱠᱷᱟᱡ, ᱟᱢ ᱫᱚ ᱚᱸᱰᱮ ᱠᱷᱚᱱ ᱮᱢ ᱨᱩᱣᱟᱹᱲᱚᱜᱼᱟ, ᱟᱢ ᱫᱚᱢ ᱪᱟᱞᱟᱜᱼᱟ, ᱫᱷᱟᱹᱨ ᱱᱚᱝᱠᱟᱭ ᱨᱚᱲ ᱮᱫᱟ, ᱟᱹᱰᱤ ᱪᱤᱜᱟᱹᱨᱤ ᱨᱚᱲ ᱨᱩᱣᱟᱹᱲ ᱮᱫᱟ, ᱟᱹᱰᱤ ᱵᱟᱹᱲᱤᱡ ᱵᱟᱹᱲᱤᱡ ᱟᱜ ᱨᱚᱲ ᱮᱫᱟ, ᱤᱧ ᱱᱚᱝᱠᱟᱭ ᱨᱚᱲ ᱨᱩᱣᱟᱹᱲ ᱛᱤᱧᱟᱹ᱾ ᱧᱮᱞ ᱠᱚᱣᱟ ᱵᱚᱱ, ᱡᱟᱦᱟᱱᱟᱜ ᱠᱟᱛᱷᱟ ᱠᱚᱨᱮ, ᱡᱟᱦᱟᱱᱟᱜ ᱜᱟᱯᱟᱞᱢᱟᱨᱟᱣ ᱨᱮ ᱡᱩᱫᱤ ᱡᱟᱦᱟᱸᱭ ᱪᱤᱜᱟᱹᱨᱤ ᱨᱚᱲ ᱤᱫᱤ ᱠᱷᱟᱡ, ᱚᱸᱰᱮ ᱠᱷᱚᱡ ᱮ ᱪᱟᱞᱟᱜᱼᱟ ᱟᱨ ᱩᱱᱤ ᱛᱩᱞᱩᱡ ᱵᱟᱭ ᱜᱟᱞᱢᱟᱨᱟᱜᱼᱟ᱾ ᱟᱨ ᱚᱠᱟ ᱠᱟᱹᱢᱤ ᱞᱟᱹᱜᱤᱫ ᱩᱱᱤ ᱴᱷᱮᱡ ᱮ ᱥᱮᱱ ᱞᱮᱱ, ᱚᱱᱟ ᱵᱟᱵᱚᱫ ᱛᱮᱫᱚ ᱟᱨ ᱵᱟᱭ ᱜᱟᱞᱢᱟᱨᱟᱜᱼᱟ᱾ ᱛᱚᱵᱮ ᱱᱩᱭ ᱢᱟᱹᱭᱡᱩ ᱫᱚ ᱟᱸᱴ ᱵᱟᱭ ᱟᱹᱭᱠᱟᱹᱣ ᱞᱮᱫᱟ, ᱵᱟᱭ ᱨᱟᱸᱜᱟᱣ ᱞᱮᱱᱟ, ᱢᱚᱱᱨᱮ ᱫᱩᱠ ᱵᱟᱭ ᱟᱹᱭᱠᱟᱹᱣ ᱞᱮᱫᱟ᱾ ᱟᱨ ᱯᱨᱚᱵᱷᱩ ᱡᱤᱥᱩ ᱢᱟᱹᱥᱤ ᱴᱷᱮᱱ ᱟᱨᱦᱚᱸᱭ ᱱᱮᱦᱚᱨᱚᱜ ᱠᱟᱱᱟ, ᱢᱮᱱᱫᱟ, ᱮ ᱯᱨᱚᱵᱷᱩ, ᱥᱮᱛᱟ ᱠᱚᱦᱚᱸ ᱟᱡᱨᱮᱱ ᱠᱤᱥᱟᱹᱬᱟᱜ ᱚᱠᱟ ᱦᱤᱨᱤᱡ ᱯᱟᱹᱥᱤᱨ ᱧᱩᱨᱩᱜ, ᱚᱱᱟ ᱠᱚ ᱡᱚᱢᱮᱫ ᱠᱟᱱ ᱜᱮᱭᱟ ᱟᱨ ᱟᱠᱚᱣᱟᱜ ᱞᱟᱡ ᱠᱚ ᱟᱹᱥᱩᱞᱮᱫ ᱛᱟᱠᱚᱣᱟ ᱟᱨ ᱟᱠᱚᱣᱟᱜ ᱨᱮᱸᱜᱮᱡ ᱠᱚ ᱪᱟᱵᱟᱭᱮᱫ ᱠᱟᱱ ᱛᱟᱠᱚᱣᱟ᱾ ᱛᱚᱵᱮ ᱱᱚᱝᱠᱟᱭ ᱨᱚᱲ ᱨᱩᱣᱟᱹᱲ ᱠᱮᱫ ᱠᱷᱟᱡ, ᱯᱨᱚᱵᱷᱩ ᱡᱤᱥᱩ ᱢᱟᱹᱥᱤ ᱫᱚᱭ ᱢᱮᱱᱫᱟ, ᱮ ᱜᱚ, ᱢᱟᱨᱟᱝ ᱜᱮᱭᱟ ᱟᱢᱟᱜ ᱵᱤᱥᱣᱟᱹᱥ ᱫᱚ, ᱟᱢᱮᱢ ᱢᱮᱱᱮᱫ ᱠᱟᱱ ᱞᱮᱠᱟ ᱡᱮᱢᱚᱱ ᱦᱩᱭᱩᱜ ᱢᱟ᱾ ᱟᱨ ᱤᱱᱟᱹ ᱜᱷᱩᱲᱤ ᱠᱷᱟᱱ ᱜᱮ ᱩᱱᱤ ᱨᱮᱱ ᱦᱚᱯᱚᱱ ᱮᱨᱟ ᱛᱮᱫ ᱫᱚ, ᱩᱱᱤ ᱨᱮᱱ ᱠᱩᱲᱤ ᱜᱤᱫᱽᱨᱟᱹ ᱫᱚᱭ ᱵᱩᱜᱤᱭᱮᱱᱟ ᱟᱨᱮ ᱡᱩᱛ ᱮᱱᱟ ᱟᱨ ᱩᱱᱤ ᱫᱚ ᱤᱥᱥᱚᱨᱮ ᱥᱟᱨᱦᱟᱣ ᱠᱮᱫᱮᱭᱟ᱾ ᱛᱚᱵᱮ ᱱᱩᱭ ᱢᱟᱹᱭᱡᱩᱣᱟᱜ ᱵᱤᱥᱣᱟᱹᱥ ᱵᱟᱵᱚᱫ ᱛᱮᱵᱚᱱ ᱨᱚᱱ ᱠᱷᱚᱸᱫ ᱞᱮᱠᱷᱟᱡ, ᱱᱩᱭᱟᱜ ᱵᱤᱥᱣᱟᱹᱥ ᱫᱚᱵᱚᱱ ᱧᱮᱞ ᱮᱫᱟ, ᱯᱨᱚᱵᱷᱩ ᱡᱤᱥᱩ ᱢᱟᱹᱥᱤ ᱢᱮᱱᱫᱟ, ᱢᱟᱨᱟᱝ ᱜᱮᱛᱟᱢᱟ ᱟᱢᱟᱜ ᱵᱤᱥᱣᱟᱹᱥ ᱫᱚ, ᱢᱟᱨᱟᱝ ᱜᱮᱛᱟᱢᱟ ᱟᱢᱟᱜ ᱵᱤᱥᱣᱟᱹᱥ ᱫᱚ᱾ ᱪᱮᱫᱟᱜ ᱛᱮ ᱩᱱᱟᱹᱜ ᱪᱤᱜᱟᱹᱨᱤ ᱢᱮᱛᱟᱣ ᱫᱮᱭᱟ, ᱟᱸᱴ ᱵᱟᱭ ᱟᱹᱭᱠᱟᱹᱣ ᱞᱮᱫᱟ, ᱟᱨ ᱦᱚᱸ ᱱᱮᱦᱚᱨᱚᱜ ᱛᱮᱜᱮ ᱛᱟᱦᱮᱱᱟ᱾ ᱟᱨ ᱩᱱᱤᱭᱟᱜ ᱵᱤᱥᱣᱟᱹᱥ ᱞᱮᱠᱟ ᱤᱱᱟᱹ ᱜᱷᱩᱲᱤ ᱠᱷᱟᱱ ᱜᱮ ᱟᱡᱨᱮᱱ ᱠᱩᱲᱤ ᱜᱤᱫᱽᱨᱟᱹ ᱫᱚᱭ ᱵᱩᱜᱤᱭᱮᱱᱟ ᱟᱨᱮ ᱡᱩᱛ ᱮᱱᱟ ᱟᱨ ᱩᱱᱤ ᱤᱥᱥᱚᱨᱮ ᱥᱟᱨᱦᱟᱣ ᱠᱮᱫᱮᱭᱟ᱾ ᱛᱚᱵᱮ ᱱᱚᱰᱮ ᱵᱚᱱ ᱧᱮᱞ ᱮᱫᱟ ᱢᱟᱨᱟᱝ ᱵᱤᱥᱣᱟᱹᱥ, ᱵᱟᱲᱟ ᱵᱤᱥᱣᱟᱥ, ᱟᱹᱰᱤ ᱢᱟᱨᱟᱝ ᱵᱤᱥᱣᱟᱹᱥ ᱵᱚᱱ ᱧᱮᱞ ᱮᱫᱟ᱾ ᱛᱚᱵᱮ ᱛᱮᱦᱮᱧᱟᱜ ᱱᱚᱣᱟ ᱵᱤᱥᱣᱟᱹᱥ ᱵᱟᱵᱚᱫ ᱨᱮ ᱜᱟᱯᱟᱞ ᱢᱟᱨᱟᱣ ᱛᱮ ᱯᱮ ᱨᱚᱠᱚᱢᱟᱜ ᱵᱤᱥᱣᱟᱹᱥ ᱵᱚᱱ ᱧᱟᱢ ᱠᱮᱫᱟ᱾ ᱯᱟᱹᱦᱤᱞ ᱫᱚᱵᱚᱱ ᱵᱟᱰᱟᱭ ᱠᱮᱫᱟ, ᱡᱟᱦᱟᱸᱭ ᱠᱚᱨᱮ ᱵᱤᱥᱣᱟᱹᱥ ᱵᱟᱹᱱᱩᱜ ᱛᱟᱠᱚ, ᱯᱨᱚᱵᱷᱩ ᱡᱤᱥᱩ ᱢᱟᱹᱥᱤ ᱪᱮᱫ ᱞᱮᱠᱟ ᱟᱡᱨᱮᱱ ᱪᱮᱞᱟ ᱠᱚᱭ ᱢᱮᱛᱟᱜ ᱠᱚᱣᱟ, ᱪᱤᱠᱟᱛᱮ ᱵᱤᱥᱣᱟᱹᱥ ᱫᱚ ᱵᱟᱹᱱᱩᱜ ᱛᱟᱯᱮᱭᱟ? ᱵᱤᱥᱣᱟᱹᱥ ᱱᱚᱝᱠᱟᱱ ᱠᱚ ᱢᱮᱱᱟᱜ ᱠᱚᱣᱟ ᱛᱮᱦᱮᱧ ᱢᱟᱹᱥᱤ ᱡᱤᱭᱚᱱ ᱨᱮ, ᱢᱟᱹᱥᱤ ᱵᱚᱭᱦᱟ ᱢᱤᱥᱨᱟ ᱠᱚ ᱵᱤᱥᱣᱟᱹᱥ ᱜᱮ ᱵᱟᱹᱱᱩᱜ ᱛᱟᱠᱚᱣᱟ᱾ ᱤᱥᱟᱹᱭ ᱦᱚᱲ ᱠᱟᱱᱟᱭ, ᱜᱤᱨᱡᱟᱹ ᱫᱚᱭ ᱪᱟᱞᱟᱜ ᱜᱮᱭᱟ, ᱟᱹᱰᱤ ᱥᱟᱯᱷᱟ ᱥᱟᱹᱯᱷᱤᱭ ᱛᱟᱦᱮᱱᱟ, ᱚᱲᱟᱜ ᱦᱚᱸ ᱪᱟᱠ ᱪᱟᱠᱮ ᱯᱚᱛᱟᱣ ᱠᱟᱜᱼᱟ, ᱠᱨᱩᱥ ᱦᱚᱸᱭ ᱵᱮᱱᱟᱣ ᱠᱟᱜᱼᱟ, ᱠᱩᱞᱦᱤ ᱫᱩᱣᱟᱹᱨ ᱨᱮ, ᱫᱩᱣᱟᱹᱨ ᱫᱩᱣᱟᱹᱨ ᱨᱮ ᱠᱨᱩᱥ ᱮ ᱵᱮᱱᱟᱣ ᱠᱟᱜᱼᱟ, ᱟᱨ ᱟᱡ ᱦᱚᱸ ᱠᱨᱩᱥ ᱢᱟᱞᱟᱭ ᱦᱚᱨᱚᱜᱟ, ᱢᱮᱱᱠᱷᱟᱱ ᱵᱤᱥᱣᱟᱹᱥ ᱫᱚ ᱵᱟᱹᱱᱩᱜ ᱛᱟᱭᱟ, ᱵᱤᱥᱣᱟᱹᱥ ᱫᱚ ᱮᱠᱫᱚᱢ ᱛᱮᱜᱮ ᱵᱟᱹᱱᱩᱜ ᱛᱟᱭᱟ᱾ ᱛᱚᱵᱮ ᱯᱟᱹᱦᱤᱞ ᱛᱮᱵᱚᱱ ᱧᱟᱢᱮᱫ ᱠᱚᱣᱟ ᱵᱤᱥᱣᱟᱹᱥ ᱜᱮ ᱵᱟᱹᱱᱩᱜ ᱛᱟᱠᱚ ᱚᱱᱠᱟᱱ ᱵᱚᱭᱦᱟ ᱢᱤᱥᱨᱟ ᱠᱚ᱾ ᱫᱚᱥᱟᱨᱤᱡ ᱫᱚ ᱫᱚᱥᱟᱨ ᱨᱚᱠᱚᱢ ᱠᱚᱫᱚ ᱵᱚᱱ ᱧᱟᱢᱮᱫ ᱠᱚᱣᱟ ᱱᱟᱥᱮ ᱱᱟᱥᱮ ᱵᱤᱥᱣᱟᱹᱥ ᱠᱚ, ᱱᱟᱥᱮ ᱱᱟᱥᱮ ᱵᱤᱥᱣᱟᱹᱥ ᱠᱚ᱾ ᱩᱱᱠᱩ ᱦᱚᱸ ᱜᱤᱨᱡᱟᱹᱜ ᱫᱚᱠᱚ ᱪᱟᱞᱟᱜ ᱜᱮᱭᱟ, ᱚᱲᱟᱜ ᱫᱩᱣᱟᱹᱨ ᱢᱚᱡᱽ ᱜᱮ ᱥᱟᱯᱷᱟ ᱥᱟᱹᱯᱷᱤ ᱦᱚᱨᱚᱜᱟ, ᱠᱨᱩᱥ ᱢᱟᱞᱟᱭ ᱦᱚᱨᱚᱜᱟ, ᱢᱮᱱᱠᱷᱟᱡ ᱡᱟᱢᱟᱲ ᱵᱤᱥᱣᱟᱹᱥ ᱫᱚ ᱵᱟᱹᱱᱩᱜᱼᱟ᱾ ᱱᱟᱥᱮ ᱱᱟᱥᱮ, ᱚᱠᱚᱭ ᱵᱟᱲᱟᱭ ᱪᱚ ᱱᱚᱣᱟ ᱦᱩᱭᱩᱜ ᱪᱚ ᱵᱟᱝ ᱪᱚ, ᱚᱠᱚᱭ ᱵᱟᱲᱟᱭ ᱪᱚ ᱱᱚᱣᱟ ᱫᱚ ᱦᱩᱭᱩᱜ ᱪᱚ ᱵᱟᱝ ᱪᱚ, ᱯᱟᱥᱮᱡ ᱵᱟᱝ ᱦᱩᱭᱩᱜ, ᱠᱚᱭ ᱡᱚᱝ ᱛᱮᱦᱚᱸ ᱯᱟᱥᱮᱡ ᱱᱚᱣᱟ ᱫᱚ ᱵᱟᱝ ᱪᱟᱵᱟᱜ, ᱚᱱᱠᱟ ᱫᱤᱜᱽᱫᱷᱟᱹ ᱛᱟᱦᱮᱱ ᱠᱟᱱ ᱛᱟᱠᱚᱣᱟ᱾ ᱱᱟᱥᱮ ᱱᱟᱥᱮ ᱵᱤᱥᱣᱟᱹᱥ ᱠᱚ᱾ ᱛᱮᱥᱟᱨᱟᱜ ᱨᱮᱵᱚᱱ ᱧᱟᱢ ᱫᱟ ᱢᱟᱨᱟᱝ ᱵᱤᱥᱣᱟᱹᱥ᱾ ᱪᱮᱫ ᱞᱮᱠᱟ ᱩᱱᱤ ᱢᱟᱹᱭ ᱡᱤᱣᱤ ᱫᱚ ᱯᱨᱚᱵᱷᱩ ᱡᱤᱥᱩ ᱢᱟᱹᱥᱤ ᱴᱷᱮᱡ ᱱᱮᱦᱚᱨᱚᱜ ᱛᱮᱜᱮᱭ ᱛᱟᱦᱮᱱᱟ, ᱠᱚᱭ ᱡᱚᱝ ᱛᱮᱜᱮᱭ ᱛᱟᱦᱮᱱᱟ, ᱢᱟ ᱤᱧᱨᱮᱱ ᱦᱚᱯᱚᱱ ᱮᱨᱟ ᱡᱮᱢᱚᱱᱮ ᱵᱩᱜᱤᱜ᱾ ᱡᱩᱫᱤ ᱥᱮᱛᱟ ᱨᱮᱭᱟᱜ ᱚᱠᱟ ᱩᱯᱟᱫᱷᱤ ᱥᱮ ᱥᱮᱛᱟ ᱨᱩᱯ ᱛᱮ ᱩᱱᱤ ᱚᱠᱟᱭ ᱪᱟᱨᱪᱟᱣ ᱫᱮ ᱥᱮ ᱚᱱᱟᱭ ᱢᱮᱛᱟᱣ ᱫᱮ ᱯᱷᱮᱱ ᱠᱟᱛᱷᱟ ᱛᱮ, ᱚᱱᱟ ᱟᱸᱴ ᱵᱟᱭ ᱟᱹᱭᱠᱟᱹᱣ ᱞᱮᱫᱟ᱾ ᱟᱨ ᱱᱮᱦᱚᱨᱚᱜ ᱛᱮᱜᱮᱭ ᱛᱟᱦᱮᱱᱟ᱾ ᱟᱨᱮ ᱢᱮᱛᱟᱣ ᱫᱮᱭᱟ, "ᱢᱟᱨᱟᱝ ᱜᱮᱛᱟᱢᱟ ᱜᱚ ᱟᱢᱟᱜ ᱵᱤᱥᱣᱟᱹᱥ ᱫᱚ, ᱟᱢᱮᱢ ᱵᱤᱥᱣᱟᱹᱥ ᱠᱟᱱ ᱞᱮᱠᱟ ᱜᱮ ᱢᱟ ᱡᱮᱢᱚᱱ ᱦᱩᱭᱩᱜ ᱢᱟ᱾" ᱛᱚᱵᱮ ᱱᱚᱰᱮ ᱢᱟᱨᱟᱝ ᱵᱤᱥᱣᱟᱹᱥ, ᱛᱮᱥᱟᱨᱟᱜ ᱫᱚᱵᱚᱱ ᱧᱟᱢ ᱮᱫᱟ ᱢᱟᱨᱟᱝ ᱵᱤᱥᱣᱟᱹᱥ ᱵᱟᱵᱚᱫ ᱛᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱫᱚ ᱢᱟᱵᱚᱱ ᱦᱩᱫᱤᱥᱟ ᱠᱷᱟᱸᱫᱽᱨᱤᱧ ᱢᱚᱱ ᱛᱮ, ᱛᱤᱦᱤᱧ ᱱᱚᱣᱟ ᱢᱟᱹᱥᱤ ᱡᱤᱭᱚᱱ ᱨᱮ, ᱛᱤᱦᱤᱧᱟᱜ ᱱᱚᱣᱟ ᱰᱮᱴ ᱨᱮ ᱟᱢ, ᱛᱤᱦᱤᱧᱟᱜ ᱱᱚᱣᱟ ᱡᱟᱢᱟᱱᱟ ᱨᱮ ᱟᱢ ᱪᱮᱫ ᱞᱮᱠᱟᱱᱟᱜ ᱵᱤᱥᱣᱟᱹᱥ ᱨᱮ ᱢᱮᱱᱟᱢᱟ? ᱚᱠᱟᱴᱟᱜ ᱫᱷᱟᱨᱟ ᱨᱮ ᱢᱮᱱᱟᱢᱟ? ᱯᱟᱹᱦᱤᱞᱟᱜ ᱵᱤᱥᱣᱟᱹᱥ ᱜᱮ ᱵᱟᱹᱱᱩᱜ ᱚᱱᱟᱨᱮ, ᱫᱚᱥᱟᱨᱟᱜ ᱱᱟᱥᱮ ᱱᱟᱥᱮ ᱵᱤᱥᱣᱟᱹᱥ ᱢᱮᱱᱟᱜ ᱚᱱᱟᱨᱮ, ᱥᱮ ᱛᱮᱥᱟᱨᱟᱜ ᱚᱠᱟ ᱫᱚ ᱢᱟᱨᱟᱝ ᱵᱤᱥᱣᱟᱹᱥ ᱠᱟᱱ? ᱛᱤᱦᱤᱧ ᱠᱷᱚᱱ ᱟᱢ ᱦᱩᱫᱤᱥ ᱢᱮ, ᱟᱢ ᱚᱠᱟᱴᱟᱜ ᱨᱮ ᱢᱮᱱᱟᱢᱟ᱾ ᱟᱢ ᱡᱟᱸᱪᱚᱜ ᱢᱮ ᱟᱢᱛᱮ, ᱟᱢᱛᱮ ᱟᱢ ᱦᱩᱫᱤᱥ ᱡᱚᱝ ᱢᱮ, ᱠᱷᱚᱸᱫᱽᱨᱚᱝ ᱢᱮ, ᱟᱢᱟᱜ ᱢᱚᱱ ᱚᱱᱛᱚᱨ ᱠᱚ ᱠᱷᱟᱸᱫᱽᱨᱤᱧ ᱢᱚᱱᱛᱮ ᱦᱩᱫᱤᱥ ᱢᱮ ᱡᱮ ᱠᱤ ᱛᱤᱦᱤᱧ ᱚᱠᱟᱴᱟᱜ ᱵᱤᱥᱣᱟᱹᱥ ᱨᱮᱭᱟᱜ ᱫᱷᱟᱨᱟ ᱨᱮ, ᱚᱠᱟᱴᱟᱜ ᱥᱴᱮᱯ ᱨᱮ ᱛᱤᱦᱤᱧ ᱟᱢ ᱢᱮᱱᱟᱢᱟ, ᱡᱮ ᱠᱤ ᱟᱢ ᱤᱥᱥᱚᱨ ᱥᱮᱫ ᱠᱷᱚᱱ ᱛᱤᱦᱤᱧ ᱚᱠᱟᱢ ᱢᱮᱱᱮᱫ ᱠᱟᱱ ᱤᱧᱟᱹᱜ ᱜᱷᱟᱨᱚᱸᱡᱽ ᱨᱮ ᱥᱩᱞᱩᱠ ᱦᱩᱭᱩᱜ, ᱚᱠᱟ ᱟᱢᱮᱢ ᱢᱮᱱᱮᱫ ᱠᱟᱱ ᱤᱧᱟᱹᱜ ᱜᱷᱟᱨᱚᱸᱡᱽ ᱨᱮ ᱨᱟᱹᱥᱠᱟᱹ ᱛᱮᱞᱮ ᱛᱟᱦᱮᱱ, ᱚᱠᱟ ᱟᱢᱮᱢ ᱢᱮᱱᱮᱫ ᱠᱟᱱ ᱡᱮᱢᱚᱱ ᱟᱞᱮ ᱜᱷᱟᱨᱚᱸᱡᱽ ᱨᱮ ᱟᱞᱚ ᱞᱮ ᱨᱩᱣᱟᱹ ᱦᱟᱹᱥᱩᱜ, ᱚᱠᱟ ᱛᱤᱦᱤᱧ ᱟᱢᱮᱢ ᱦᱩᱫᱤᱥ ᱡᱚᱝ ᱠᱟᱱ ᱟᱞᱮ ᱱᱚᱣᱟ ᱟᱞᱮᱭᱟᱜ ᱟᱛᱳ ᱨᱮ ᱟᱹᱰᱤ ᱥᱟᱯᱷᱟ ᱟᱨ ᱢᱟᱨᱥᱟᱞ ᱨᱮᱭᱟᱜ ᱦᱚᱨ ᱨᱮ ᱛᱟᱲᱟᱢ ᱨᱮᱭᱟᱜ ᱢᱟᱨᱥᱟᱞ ᱵᱟᱢᱵᱤᱨᱚᱜ, ᱟᱨ ᱮᱴᱟᱜ ᱡᱟᱹᱛ ᱨᱮᱱ ᱮᱴᱟᱜ ᱵᱚᱭᱦᱟ ᱢᱤᱥᱨᱟ ᱠᱚ ᱟᱞᱮᱭᱟᱜ ᱢᱟᱨᱥᱟᱞ ᱧᱮᱞᱛᱮ ᱡᱮᱢᱚᱱ ᱩᱱᱠᱩ ᱠᱚ ᱵᱟᱰᱟᱭ ᱫᱟᱲᱮᱭᱟᱜ᱾ ᱟᱫᱚ ᱛᱤᱦᱤᱧ ᱟᱢ ᱚᱠᱟ ᱵᱤᱥᱣᱟᱹᱥ ᱨᱮ ᱛᱟᱦᱮᱱ ᱦᱩᱭᱩᱜ ᱛᱟᱢᱟ, ᱚᱠᱟᱴᱟᱜ ᱫᱷᱟᱨᱟ ᱨᱮ, ᱚᱠᱟᱴᱟᱜ ᱥᱴᱮᱯ ᱨᱮ ᱟᱢᱮᱢ ᱛᱟᱦᱮᱱᱟ, ᱛᱮᱦᱮᱧ ᱟᱢ ᱦᱩᱫᱤᱥ ᱡᱚᱝ ᱢᱮ ᱟᱨ ᱤᱥᱥᱚᱨ ᱴᱷᱮᱡ ᱠᱚᱭ ᱡᱚᱝ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱵᱤᱥᱣᱟᱹᱥ ᱟᱹᱰᱤ ᱡᱟᱹᱨᱩᱲ ᱜᱮᱭᱟ᱾ ᱟᱨ ᱵᱤᱥᱣᱟᱹᱥ ᱛᱮᱜᱮ ᱵᱟᱭᱵᱮᱞ ᱠᱷᱚᱡ ᱟᱵᱚ ᱵᱚᱱ ᱵᱟᱰᱟᱭ ᱫᱟᱲᱮᱭᱟᱜ ᱠᱟᱱᱟ, ᱥᱚᱥᱛᱚᱨ ᱠᱷᱚᱡ ᱟᱵᱚ ᱵᱚᱱ ᱵᱟᱰᱟᱭ ᱫᱟ, ᱢᱟᱨᱟᱝ ᱢᱟᱨᱟᱝᱟᱜ ᱠᱟᱹᱢᱤ ᱠᱚ ᱥᱚᱫᱚᱨ ᱠᱟᱱᱟ᱾ ᱟᱨ ᱵᱤᱥᱣᱟᱹᱥ ᱛᱮᱜᱮ ᱛᱮᱦᱮᱧ ᱯᱨᱚᱵᱷᱩ ᱡᱤᱥᱩ ᱢᱟᱹᱥᱤ ᱟᱵᱚᱣᱟᱜ ᱡᱤᱭᱚᱱ ᱨᱮ ᱚᱠᱟ ᱡᱟᱹᱨᱩᱲᱟᱜ ᱠᱟᱱ, ᱚᱱᱟ ᱫᱚ ᱟᱵᱚᱭ ᱮᱢᱟᱣᱟᱵᱚᱱ ᱠᱟᱱᱟ, ᱥᱮᱵᱚᱱ ᱵᱤᱥᱣᱟᱹᱥ ᱠᱟᱱᱟ ᱥᱮᱨᱢᱟ ᱨᱟᱡᱽ ᱤᱧ ᱧᱟᱢᱟ ᱤᱧ᱾ ᱟᱫᱚ ᱵᱤᱥᱣᱟᱹᱥ ᱟᱹᱰᱤ ᱡᱟᱹᱨᱩᱲᱟᱜ ᱠᱟᱱᱟ᱾ ᱚᱠᱟᱴᱟᱜ ᱞᱮᱵᱮᱞ ᱨᱮ ᱛᱮᱦᱮᱧ ᱟᱢ ᱢᱮᱱᱟᱢᱟ, ᱢᱟ ᱦᱩᱫᱤᱥ ᱢᱮ ᱟᱨ ᱠᱚᱭ ᱡᱚᱝ ᱢᱮ᱾ ᱡᱩᱫᱤ ᱯᱟᱹᱦᱤᱞᱟᱜ ᱨᱮ ᱢᱮᱱᱟᱢ ᱠᱷᱟᱡ, ᱛᱮᱦᱮᱧ ᱦᱚᱸ ᱟᱹᱛ ᱟᱨ ᱚᱠᱛᱮ ᱢᱮᱱᱟᱢᱟ, ᱡᱮ ᱠᱤ ᱚᱱᱟ ᱢᱩᱪᱟᱹᱫᱟᱜ ᱞᱮᱵᱮᱞ ᱨᱮ ᱟᱢᱮᱢ ᱛᱟᱦᱮᱱ, ᱢᱟᱨᱟᱝ ᱵᱤᱥᱣᱟᱹᱥ ᱨᱮ ᱟᱢᱮᱢ ᱛᱟᱦᱮᱱ᱾ ᱡᱩᱫᱤ ᱫᱚᱥᱟᱨᱟᱜ ᱨᱮᱦᱚᱸ ᱱᱟᱥᱮ ᱱᱟᱥᱮ ᱵᱤᱥᱣᱟᱹᱥ ᱨᱮ ᱡᱩᱫᱤ ᱛᱮᱦᱮᱧ ᱟᱢ ᱢᱮᱱᱟᱢ ᱠᱷᱟᱡ, ᱛᱚᱵᱮ ᱛᱮᱦᱮᱧ ᱦᱚᱸ ᱟᱹᱛ ᱟᱨ ᱚᱠᱛᱮ ᱠᱟᱱᱟ᱾ ᱤᱥᱥᱚᱨᱟᱜ ᱠᱟᱛᱷᱟ ᱠᱚ ᱟᱸᱡᱚᱢ ᱠᱟᱛᱮ, ᱢᱟ ᱠᱚᱭ ᱡᱚᱝ ᱠᱟᱛᱮ, ᱢᱟ ᱡᱟᱢᱟᱲ ᱵᱤᱥᱣᱟᱹᱥ ᱠᱟᱛᱮ, ᱚᱱᱟ ᱢᱩᱪᱟᱹᱫᱟᱜ ᱢᱟᱨᱟᱝ ᱵᱤᱥᱣᱟᱹᱥ ᱨᱮᱭᱟᱜ ᱞᱮᱵᱮᱞ ᱨᱮ ᱟᱢ ᱛᱮᱦᱮᱧ ᱦᱤᱡᱩᱜ ᱢᱮ ᱟᱨ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱟᱨ ᱤᱥᱥᱚᱨ ᱚᱠᱟ ᱢᱟᱨᱟᱝ ᱵᱷᱚᱨ ᱵᱤᱥᱣᱟᱹᱥ ᱠᱚ ᱞᱟᱹᱜᱤᱫ, ᱢᱟᱨᱟᱝ ᱵᱤᱥᱣᱟᱹᱥ ᱠᱚ ᱞᱟᱹᱜᱤᱫ ᱚᱠᱟᱭ ᱫᱚᱦᱚ ᱟᱠᱟᱫ, ᱚᱱᱟ ᱟᱢᱮᱢ ᱧᱟᱢ ᱟᱨ ᱚᱱᱟ ᱠᱷᱚᱡ ᱫᱚ ᱟᱞᱚᱢ ᱪᱷᱟᱰᱟᱜᱼᱟ᱾ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱡᱚᱛᱚᱣᱟᱜ ᱮᱢ ᱵᱟᱰᱟᱭ ᱠᱟᱜᱼᱟ ᱟᱨ ᱤᱥᱥᱚᱨᱟᱜ ᱵᱷᱚᱨ ᱟᱨ ᱥᱟᱹᱦᱟᱹᱭ ᱫᱚ ᱪᱮᱫ ᱠᱟᱱᱟ, ᱵᱤᱥᱣᱟᱹᱥ ᱨᱮ ᱛᱟᱦᱮᱸ ᱠᱟᱛᱮ ᱛᱮᱦᱮᱧ ᱪᱮᱫ ᱠᱚ ᱧᱟᱢᱚᱜᱼᱟ ᱟᱨ ᱚᱠᱟ ᱫᱷᱟᱨᱟ ᱨᱮ ᱛᱮᱦᱮᱧ ᱛᱟᱦᱮᱱ ᱦᱩᱭᱩᱜᱼᱟ, ᱟᱢ ᱯᱩᱥᱴᱟᱹᱣ ᱛᱮᱢ ᱵᱟᱰᱟᱭ ᱠᱟᱜᱼᱟ᱾ ᱟᱫᱚ ᱛᱮᱦᱮᱧᱟᱜ ᱱᱚᱣᱟ ᱠᱟᱛᱷᱟ ᱚᱠᱟ ᱵᱚᱱ ᱟᱸᱡᱚᱢ ᱠᱟᱜ, ᱫᱮᱞᱟ ᱱᱚᱣᱟ ᱫᱤᱥᱟᱹ ᱫᱚᱦᱚᱭ ᱞᱟᱹᱜᱤᱫ ᱥᱮ ᱡᱟᱢᱟᱲᱚᱜ ᱞᱟᱹᱜᱤᱫ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱚᱛ ᱥᱮᱨᱢᱟ ᱨᱤᱱ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱛᱮᱦᱮᱧᱟᱜ ᱱᱚᱣᱟ ᱵᱷᱤᱰᱤᱭᱳ ᱦᱚᱛᱮ ᱛᱮ ᱚᱠᱟ ᱞᱮ ᱵᱟᱰᱟᱭ ᱠᱟᱜ ᱟᱢᱟᱜ ᱠᱟᱛᱷᱟ ᱠᱚ, ᱟᱨ ᱱᱚᱣᱟ ᱠᱷᱚᱡ ᱢᱟᱨᱟᱝ ᱥᱤᱠᱷᱟᱹᱣᱱᱟ ᱞᱮ ᱧᱟᱢ ᱠᱟᱜᱼᱟ, ᱡᱮ ᱠᱤ ᱵᱤᱥᱣᱟᱹᱥ ᱨᱮᱭᱟᱜ ᱫᱷᱟᱨᱟ ᱵᱟᱵᱚᱛ ᱨᱮᱞᱮ ᱵᱟᱰᱟᱭ ᱠᱟᱜᱼᱟ᱾ ᱟᱫᱚ ᱛᱮᱦᱮᱧ ᱪᱮᱫ ᱞᱮᱠᱟᱱᱟᱜ ᱫᱷᱟᱨᱟ ᱨᱮ ᱟᱞᱮ ᱛᱟᱦᱮᱱ ᱦᱩᱭᱩᱜ ᱛᱟᱞᱮᱭᱟ, ᱢᱟᱨᱟᱝ ᱵᱤᱥᱣᱟᱹᱥ ᱨᱮ ᱪᱮᱫ ᱞᱮᱠᱟ ᱞᱮ ᱡᱟᱢᱟᱲ ᱠᱚᱜᱼᱟ, ᱡᱮ ᱠᱤ ᱟᱢᱟᱜ ᱢᱟᱨᱟᱝ ᱠᱟᱹᱢᱤ ᱠᱚᱞᱮ ᱧᱮᱞ᱾ ᱢᱟ ᱯᱨᱚᱵᱷᱩ ᱡᱤᱥᱩ ᱢᱟᱹᱥᱤ, ᱤᱥᱥᱚᱨ ᱵᱟᱵᱟ, ᱟᱞᱮᱭᱟᱜ ᱱᱤᱡᱚᱨᱟᱜ ᱠᱚᱫᱚ ᱚᱪᱚᱜ ᱪᱟᱵᱟ ᱠᱟᱛᱮ ᱟᱢ ᱜᱮ ᱵᱷᱚᱨ ᱟᱨ ᱥᱟᱹᱦᱟᱹᱭ ᱮᱢᱟᱣᱞᱮᱢ ᱟᱨ ᱟᱢᱟᱜ ᱫᱟᱭᱟ ᱛᱮ ᱛᱚᱞ ᱠᱟᱞᱮ ᱢᱮ᱾ ᱟᱨ ᱡᱮᱢᱚᱱ ᱚᱱᱟ ᱱᱟᱥᱮ ᱱᱟᱥᱮ ᱵᱤᱥᱣᱟᱹᱥ ᱠᱷᱚᱡ ᱛᱮᱦᱮᱧ ᱞᱮ ᱩᱰᱩᱝᱚᱜ, ᱟᱨ ᱚᱱᱟ ᱵᱤᱥᱣᱟᱹᱥ ᱜᱮ ᱵᱟᱹᱱᱩᱜ, ᱚᱱᱟ ᱠᱷᱚᱡ ᱦᱚᱸ ᱩᱰᱩᱝ ᱠᱟᱛᱮ ᱛᱮᱦᱮᱧ ᱡᱚᱛᱚ ᱠᱷᱚᱡ ᱢᱟᱨᱟᱝ ᱞᱮᱵᱮᱞ ᱚᱠᱟᱴᱟᱜ ᱠᱟᱱ, ᱡᱮ ᱠᱤ ᱢᱟᱨᱟᱝ ᱵᱤᱥᱣᱟᱹᱥ ᱨᱮᱭᱟᱜ ᱚᱠᱟ ᱞᱮᱵᱮᱞ ᱠᱟᱱ, ᱚᱸᱰᱮ ᱞᱮ ᱥᱮᱞᱮᱫᱚᱜ᱾ ᱟᱨ ᱱᱚᱝᱠᱟ ᱞᱮᱠᱟᱛᱮ ᱢᱤᱫᱴᱮᱡ ᱢᱚᱡᱽ ᱢᱟᱹᱥᱤᱦᱤ ᱟᱨ ᱟᱢᱟᱜ ᱵᱷᱚᱨ ᱦᱟᱛᱟᱣ ᱩᱯᱚᱡᱩᱠᱛᱚ ᱵᱤᱥᱣᱟᱹᱥᱤ ᱞᱮ ᱦᱩᱭᱩᱜ᱾ ᱟᱨ ᱟᱢᱟᱜ ᱫᱟᱭᱟ, ᱟᱢᱟᱜ ᱫᱩᱞᱟᱹᱲ, ᱚᱠᱟ ᱟᱢ ᱫᱚᱢ ᱡᱟᱹᱲᱤ ᱞᱮ ᱠᱟᱱ, ᱚᱱᱟ ᱫᱚ ᱡᱟᱣ ᱜᱮᱞᱮ ᱧᱟᱢ ᱤᱫᱤ᱾ ᱢᱟᱨᱥᱟᱞ ᱞᱮᱢᱮ ᱟᱨ ᱫᱟᱭᱟᱣ ᱞᱮᱢᱮ, ᱟᱢᱟᱜ ᱵᱷᱚᱨ ᱞᱟᱛᱟᱨ ᱞᱮ ᱫᱚᱦᱚ ᱞᱮᱢ᱾ ᱱᱚᱣᱟ ᱠᱚᱭ ᱡᱚᱝ ᱟᱸᱡᱚᱢ ᱠᱟᱜ ᱢᱮ᱾ ᱛᱤᱱᱟᱹᱜ ᱫᱚ ᱱᱚᱣᱟ ᱵᱷᱤᱰᱤᱭᱳ ᱠᱚ ᱧᱮᱞᱮᱫ ᱠᱟᱱ ᱵᱚᱭᱦᱟ ᱢᱤᱥᱨᱟ ᱠᱚ, ᱢᱟ ᱵᱷᱚᱨ ᱠᱚᱢᱮ᱾ ᱛᱤᱦᱤᱧ ᱠᱷᱚᱱ ᱱᱩᱠᱩᱣᱟᱜ ᱜᱷᱟᱨᱚᱸᱡᱽ ᱨᱮ, ᱱᱩᱠᱩᱣᱟᱜ ᱡᱤᱭᱚᱱ ᱨᱮ ᱟᱢᱜᱮ ᱛᱟᱦᱮᱱ ᱢᱮ᱾ ᱟᱨ ᱠᱚᱭ ᱡᱚᱝ ᱨᱮ ᱢᱤᱫᱴᱮᱱ ᱫᱟᱲᱮ ᱟᱨ ᱢᱚᱱ ᱟᱨ ᱵᱤᱥᱣᱟᱹᱥ ᱮᱢᱟᱣ ᱠᱚᱢᱮ᱾ ᱜᱷᱟᱨᱚᱸᱡᱽ ᱥᱩᱫᱷᱟᱹᱨ ᱨᱮ ᱡᱮᱢᱚᱱ ᱢᱚᱡᱽ ᱠᱚ ᱛᱟᱦᱮᱱ ᱛᱮ, ᱟᱢᱟᱜ ᱜᱮ ᱥᱟᱨᱦᱟᱣ ᱟᱨ ᱢᱚᱦᱤᱢᱟ ᱦᱩᱭᱩᱜ ᱛᱟᱢ ᱱᱩᱠᱩᱣᱟᱜ ᱜᱩᱦᱟ ᱠᱚ ᱦᱚᱛᱮ ᱛᱮ᱾ ᱱᱚᱣᱟ ᱠᱚᱭ ᱡᱚᱝ ᱟᱸᱡᱚᱢ ᱠᱟᱛᱟᱞᱮᱢ, ᱠᱚᱭ ᱠᱟᱜ ᱢᱮᱭᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱯᱩᱥᱴᱟᱹᱣ ᱛᱮ ᱟᱢᱮᱢ ᱵᱟᱰᱟᱭ ᱠᱮᱫᱟ ᱛᱤᱦᱤᱧ ᱢᱟᱹᱥᱤ ᱡᱤᱭᱚᱱ ᱨᱮ ᱵᱤᱥᱣᱟᱹᱥ ᱫᱚ, ᱟᱥᱚᱞ ᱵᱤᱥᱣᱟᱹᱥ ᱫᱚ ᱚᱠᱟᱴᱟᱜ ᱠᱟᱱᱟ, ᱟᱥᱚᱞ ᱡᱚᱛᱚ ᱠᱷᱚᱡ ᱢᱟᱨᱟᱝ ᱵᱤᱥᱣᱟᱹᱥ ᱫᱚ ᱚᱠᱟᱴᱟᱜ ᱠᱟᱱᱟ, ᱚᱠᱟᱴᱟᱜ ᱜᱨᱩᱯ ᱨᱮ ᱛᱤᱦᱤᱧ ᱛᱟᱦᱮᱱ ᱦᱩᱭᱩᱜᱼᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱢᱤᱢᱤᱫ ᱥᱟᱵᱥᱠᱨᱟᱭᱵᱟᱨ ᱵᱚᱭᱦᱟ ᱢᱤᱥᱨᱟ ᱠᱚ ᱞᱟᱹᱜᱤᱫ, ᱟᱨ ᱛᱤᱦᱤᱧ ᱛᱤᱱᱟᱹᱜ ᱱᱚᱣᱟ ᱵᱷᱤᱰᱤᱭᱳ ᱟᱹᱰᱤ ᱟᱥ ᱠᱟᱛᱮ ᱯᱮ ᱧᱮᱞᱮᱫ ᱠᱟᱱ, ᱟᱨ ᱡᱤᱥᱩ ᱢᱟᱹᱥᱤ ᱥᱮᱡ ᱠᱷᱚᱡ ᱚᱠᱟ ᱢᱟᱨᱟᱝ ᱟᱥ ᱯᱮ ᱠᱷᱚᱡᱚᱜ ᱠᱟᱱ, ᱟᱨ ᱚᱱᱟ ᱟᱥ ᱠᱟᱛᱮ ᱱᱚᱣᱟ ᱵᱷᱤᱰᱤᱭᱳ ᱯᱮ ᱧᱮᱞᱮᱫ ᱠᱟᱱ, ᱟᱯᱮ ᱡᱚᱛᱚ ᱠᱚ ᱞᱟᱹᱜᱤᱫ ᱞᱮ ᱠᱚᱭ ᱡᱚᱝ ᱫᱟ᱾ ᱟᱞᱮᱭᱟᱜ ᱱᱚᱣᱟ ᱠᱚᱱᱴᱟᱠᱴ ᱱᱚᱢᱵᱚᱨ ᱫᱚ ᱱᱚᱜᱼᱚᱭ ᱪᱚᱴ ᱨᱮ ᱧᱮᱞᱚᱜ ᱠᱟᱱ ᱱᱚᱣᱟ ᱠᱟᱱᱟ᱾ ᱛᱚᱵᱮ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱠᱚᱭ ᱡᱚᱝ ᱨᱮ ᱛᱟᱦᱮᱱ ᱯᱮ, ᱱᱚᱣᱟ ᱜᱮ ᱟᱥ ᱠᱟᱛᱮ ᱡᱮᱢᱚᱱ ᱛᱮᱦᱮᱧ ᱱᱚᱣᱟ ᱢᱟᱹᱥᱤ ᱡᱤᱭᱚᱱ ᱨᱮ ᱤᱥᱥᱚᱨ ᱵᱟᱵᱟ ᱫᱚ ᱢᱟᱨᱟᱝ ᱵᱤᱥᱣᱟᱹᱥ ᱨᱮ ᱥᱮᱞᱮᱫᱚᱜ ᱞᱟᱹᱜᱤᱫ ᱮ ᱜᱚᱲᱚ ᱟᱵᱚᱱ᱾ ᱤᱧ ᱟᱨ ᱤᱧᱟᱹᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱟᱯᱮ ᱡᱚᱛᱚ ᱠᱚ ᱟᱨ ᱢᱤᱫ ᱫᱚᱢ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾